ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱤᱭᱩᱴᱩᱵᱽ ᱪᱮᱱᱮᱞ ᱨᱮ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟ ᱯᱩᱨᱤ ᱪᱟᱞᱟᱜ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱥᱟᱱᱟᱢ ᱠᱚᱜᱮᱞᱤᱧ ᱟᱛᱟᱝ ᱫᱟᱨᱟᱢᱮᱫ ᱯᱮᱭᱟ ᱡᱤᱥᱩ ᱢᱟᱹᱥᱤᱭᱟᱜ ᱥᱚᱱᱚᱛ ᱧᱩᱛᱩᱢ ᱛᱮ᱾ ᱟᱥᱮᱜ ᱟᱹᱞᱤᱧ ᱟᱯᱮ ᱥᱟᱱᱟᱢ ᱠᱚᱜᱮ ᱱᱟᱭ ᱟᱨ ᱱᱟᱯᱟᱭ ᱛᱮ ᱢᱮᱱᱟᱜ ᱟᱠᱟᱫ ᱯᱮᱭᱟ᱾ ᱟᱨ ᱫᱮ ᱛᱮᱦᱮᱧᱟᱜ ᱢᱤᱫ ᱵᱟᱨ ᱠᱟᱛᱷᱟ ᱤᱥᱚᱨ ᱵᱤᱥᱚᱭ ᱛᱮᱵᱚᱱ ᱧᱮᱞᱟ᱾ ᱟᱨ ᱚᱱᱟ ᱫᱚ ᱛᱮᱦᱮᱧᱟᱜ ᱵᱚᱦᱚᱜ ᱠᱟᱛᱷᱟ ᱢᱮᱱᱟᱜᱼᱟ᱾ ᱟᱨ ᱛᱮᱦᱮᱧᱟᱜ ᱵᱚᱦᱚᱜ ᱠᱟᱛᱷᱟ ᱫᱚ ᱦᱩᱭᱩᱜ ᱠᱟᱱᱟ, ᱡᱤᱥᱩ ᱜᱮ ᱪᱮᱫᱟᱜ? ᱟᱨ ᱡᱤᱥᱩ ᱜᱮ ᱪᱮᱫᱟᱜ, ᱱᱚᱣᱟ ᱠᱟᱛᱷᱟ ᱵᱟᱰᱟᱭ ᱞᱟᱹᱜᱤᱫ ᱛᱮ ᱟᱵᱚ ᱠᱤᱪᱷᱩ ᱟᱨᱚ ᱠᱟᱛᱷᱟ ᱦᱚᱸ ᱵᱟᱰᱟᱭ ᱞᱟᱹᱠᱛᱤᱭᱟᱱ ᱠᱟᱱᱟ᱾ ᱡᱤᱥᱩ ᱜᱮ ᱪᱮᱫᱟᱜ? ᱡᱤᱥᱩ ᱜᱮ ᱪᱮᱫᱟᱜ ᱵᱟᱰᱟᱭ ᱞᱟᱹᱜᱤᱫ ᱛᱮ ᱱᱤᱭᱟᱹ ᱚᱠᱛᱚ ᱟᱵᱚ ᱩᱱᱤᱭᱟᱜ ᱵᱤᱥᱚᱭ ᱵᱟᱰᱟᱭ ᱞᱟᱹᱠᱛᱤ ᱠᱟᱱᱟ᱾ ᱩᱱᱤᱭᱟᱜ ᱧᱩᱛᱩᱢ, ᱩᱱᱤᱭᱟᱜ ᱠᱟᱹᱢᱤ, ᱩᱱᱤᱭᱟᱜ ᱜᱚᱡ ᱪᱤᱠᱟᱹᱛᱮ ᱦᱩᱭᱮᱱᱟ, ᱟᱨ ᱢᱩᱪᱟᱹᱫ, ᱢᱟᱱᱮ, ᱯᱩᱭᱞᱩ ᱠᱷᱚᱱᱟᱜ ᱢᱩᱪᱟᱹᱫ ᱫᱷᱟᱹᱵᱤᱡ ᱟᱡᱟᱜ ᱡᱤᱭᱚᱱ ᱫᱚ ᱚᱠᱟ ᱞᱮᱠᱟ ᱛᱟᱦᱮᱸ ᱠᱟᱱᱟ᱾ ᱟᱨ ᱩᱱᱤᱭᱟᱜ ᱱᱚᱣᱟ ᱡᱤᱭᱚᱱ ᱵᱟᱰᱟᱭ ᱞᱟᱹᱜᱤᱫ ᱛᱮ ᱟᱵᱚ ᱫᱚ ᱟᱡᱟᱜ ᱡᱤᱭᱚᱱ ᱠᱟᱛᱷᱟ ᱯᱟᱲᱦᱟᱣ ᱞᱟᱹᱠᱛᱤᱭᱟᱱ ᱠᱟᱱᱟ ᱥᱮ ᱟᱸᱡᱚᱢᱟᱱ ᱞᱟᱹᱠᱛᱤᱭᱟᱱ ᱠᱟᱱᱟ᱾ ᱟᱨ ᱚᱱᱟ ᱫᱚ ᱚᱠᱟ ᱨᱮᱵᱚᱱ ᱯᱟᱲᱦᱟᱭᱟ ᱥᱮᱵᱚᱱ ᱵᱟᱲᱟᱭ ᱫᱟᱲᱮᱭᱟᱜᱼᱟ? ᱚᱱᱟ ᱫᱚ ᱵᱟᱭᱵᱮᱞ ᱯᱩᱛᱷᱤ ᱡᱚᱠᱷᱚᱱ ᱵᱚᱱ ᱯᱟᱲᱦᱟᱣᱟ, ᱵᱟᱭᱵᱮᱞ ᱯᱩᱛᱷᱤ ᱡᱚᱠᱷᱚᱱ ᱵᱚᱱ ᱟᱸᱡᱚᱢᱟ, ᱩᱱ ᱚᱠᱛᱚ ᱜᱮ ᱟᱵᱚ ᱫᱚᱵᱚᱱ ᱵᱟᱰᱟᱭ ᱫᱟᱲᱮᱭᱟᱜᱼᱟ ᱩᱱᱤᱭᱟᱜ ᱵᱤᱥᱚᱭ ᱛᱮ ᱥᱮ ᱡᱤᱥᱩ ᱢᱟᱹᱥᱤᱭᱟᱜ ᱵᱤᱥᱚᱭ ᱛᱮ᱾ ᱟᱨ ᱚᱱᱟᱛᱮ ᱤᱧ ᱛᱮᱦᱮᱧ ᱥᱚᱨᱴ ᱛᱮ ᱥᱮ ᱦᱩᱰᱤᱧ ᱛᱤᱧ ᱞᱟᱹᱭ ᱟᱸᱡᱚᱢ ᱟᱵᱚᱱᱟ ᱡᱤᱥᱩ ᱢᱟᱹᱥᱤ ᱜᱮ ᱪᱮᱫᱟᱜ? ᱫᱮ ᱵᱚᱱ ᱮᱛᱚᱦᱚᱵ ᱞᱮᱜᱮ᱾ ᱟᱵᱚ ᱥᱟᱱᱟᱢ ᱜᱮᱵᱚᱱ ᱵᱟᱲᱟᱭᱟ ᱡᱤᱥᱩ ᱢᱟᱹᱥᱤᱭᱟᱜ ᱡᱟᱱᱟᱢ ᱫᱚ ᱚᱠᱟ ᱞᱮᱠᱟ ᱦᱩᱭ ᱞᱮᱱ ᱛᱟᱦᱮᱸᱫ᱾ ᱡᱤᱥᱩ ᱢᱟᱹᱥᱤᱭᱟᱜ ᱡᱟᱱᱟᱢ ᱫᱚ ᱥᱚᱱᱚᱛ ᱟᱛᱢᱟ ᱦᱚᱛᱮᱡ ᱛᱮ ᱦᱩᱭ ᱞᱮᱱ ᱛᱟᱦᱮᱸᱫ᱾ ᱡᱤᱥᱩ ᱢᱟᱹᱥᱤᱭᱟᱜ ᱡᱟᱱᱟᱢ ᱥᱚᱱᱚᱛ ᱟᱛᱢᱟ ᱦᱚᱛᱮᱡ ᱛᱮ ᱦᱩᱭ ᱞᱮᱱ ᱛᱟᱦᱮᱸᱫ ᱢᱚᱨᱤᱭᱚᱢ ᱟᱜ ᱞᱟᱡ ᱨᱮ᱾ ᱟᱨ ᱢᱚᱨᱤᱭᱚᱢᱟᱜ ᱞᱟᱡ ᱨᱮ ᱥᱚᱱᱚᱛ ᱟᱛᱢᱟ ᱦᱚᱛᱮᱡ ᱛᱮᱜᱮ ᱦᱮᱡ ᱞᱮᱱᱟᱭ ᱟᱨᱮ ᱡᱟᱱᱟᱢ ᱞᱮᱱᱟᱭ ᱱᱚᱣᱟ ᱫᱷᱟᱹᱨᱛᱤ ᱛᱮ᱾ ᱤᱱᱟᱹ ᱯᱚᱨᱮ ᱟᱡᱟᱜ ᱡᱟᱱᱟᱢ ᱚᱠᱛᱚ ᱨᱮ ᱯᱩᱨᱩᱵ ᱫᱤᱥᱚᱢ ᱠᱷᱚᱱᱟᱜ ᱯᱚᱱᱰᱤᱛ ᱠᱚ ᱦᱮᱡ ᱞᱮᱱᱟ᱾ ᱟᱨ ᱩᱱᱠᱩ ᱯᱚᱱᱰᱤᱛ ᱟᱡᱟᱜ ᱡᱟᱱᱟᱢ ᱨᱮᱜᱮ ᱤᱯᱤᱞ, ᱡᱤᱥᱩ ᱢᱟᱹᱥᱤ ᱡᱟᱱᱟᱢᱚᱜ ᱟᱭ, ᱱᱚᱣᱟ ᱠᱟᱛᱷᱟ ᱫᱚ ᱥᱩᱫᱷᱩ ᱡᱤᱦᱩᱫᱤ ᱦᱚᱲ ᱜᱮ ᱵᱟᱝ ᱠᱚ ᱵᱟᱰᱟᱭ ᱛᱟᱦᱮᱸᱫ, ᱢᱮᱱᱠᱷᱟᱱ ᱟᱨᱚ ᱮᱴᱟᱜ ᱯᱚᱱᱰᱤᱛ ᱦᱚᱸᱠᱚ ᱵᱟᱰᱟᱭ ᱛᱟᱦᱮᱸᱫ, ᱡᱟᱦᱟᱸᱭ ᱫᱚ ᱱᱚᱣᱟ ᱫᱚᱠᱚ ᱜᱚᱱᱚᱱᱟᱭ ᱛᱟᱦᱮᱸᱫ᱾ ᱟᱨ ᱩᱱᱠᱩ ᱤᱯᱤᱞ ᱠᱚᱠᱚ ᱜᱚᱱᱚᱱᱟ ᱠᱟᱛᱮ ᱠᱚ ᱵᱟᱰᱟᱭ ᱛᱟᱦᱮᱸ ᱫᱟᱲᱮᱭᱟᱜ ᱛᱟᱦᱮᱸᱫ ᱡᱮ ᱱᱚᱝᱠᱟᱱ ᱢᱤᱫᱴᱤᱡ ᱤᱯᱤᱞ ᱨᱟᱠᱟᱵᱟᱭ ᱱᱩᱭᱟᱜ ᱡᱟᱱᱟᱢ ᱦᱤᱞᱳᱜᱟᱜ᱾ ᱟᱨ ᱩᱱ ᱚᱠᱛᱚ ᱜᱮ ᱩᱱᱠᱩ ᱫᱚ ᱚᱱᱟ ᱤᱯᱤᱞ ᱡᱚᱠᱷᱚᱱᱮ ᱨᱟᱠᱟᱵ ᱮᱱᱟᱭ, ᱟᱨ ᱩᱱᱤ ᱤᱯᱤᱞ ᱥᱟᱶ ᱥᱟᱶ ᱛᱮᱜᱮ ᱩᱱᱠᱩ ᱫᱚ ᱛᱟᱲᱟᱢ ᱠᱚ ᱮᱛᱚᱦᱚᱵ ᱠᱮᱫᱟ ᱚᱱᱟ ᱡᱤᱦᱩᱫᱤᱭᱟ ᱨᱮᱭᱟᱜ ᱵᱮᱛᱞᱮᱦᱮᱢ ᱨᱮ᱾ ᱟᱨ ᱚᱱᱟ ᱵᱮᱛᱞᱮᱦᱮᱢ ᱨᱮ ᱡᱤᱥᱩ ᱢᱟᱹᱥᱤᱭᱮ ᱡᱟᱱᱟᱢ ᱟᱠᱟᱱᱟ᱾ ᱟᱨ ᱩᱱᱠᱩ ᱯᱚᱱᱰᱤᱛ ᱠᱚᱠᱚ ᱦᱮᱡ ᱠᱟᱛᱮ ᱠᱚ ᱥᱚᱡᱷᱮ ᱠᱚ ᱪᱟᱞᱟᱣᱮᱱᱟ ᱚᱠᱟᱨᱮ? ᱨᱟᱡᱽ ᱚᱲᱟᱜ ᱨᱮ, ᱨᱟᱡᱽ ᱫᱚᱨᱵᱟᱨ ᱨᱮ᱾ ᱟᱨ ᱩᱱ ᱡᱚᱠᱷᱚᱡ ᱚᱠᱚᱭ ᱛᱟᱦᱮᱸ ᱠᱟᱱᱟ? ᱨᱟᱡᱟ ᱦᱮᱨᱳᱫ᱾ ᱩᱱᱤᱭᱟᱜ ᱚᱲᱟᱜ ᱨᱮ ᱪᱟᱞᱟᱣ ᱠᱟᱛᱮ ᱠᱚ ᱛᱩᱞᱥᱤ ᱛᱚᱞᱟᱥ ᱮᱫᱟ, ᱚᱠᱟᱨᱮ ᱡᱤᱦᱩᱫᱤ ᱨᱟᱡᱽ ᱡᱤᱥᱩ ᱢᱟᱹᱥᱤᱭᱮ ᱡᱟᱱᱟᱢ ᱟᱠᱟᱱᱟ᱾ ᱛᱚ ᱩᱱᱠᱩ ᱚᱱᱟ ᱠᱟᱛᱷᱟ ᱵᱟᱝ ᱠᱚ ᱵᱟᱰᱟᱭ ᱛᱟᱦᱮᱸᱫ᱾ ᱩᱱᱠᱩ ᱨᱟᱡᱟ ᱚᱱᱟ ᱠᱟᱛᱷᱟ ᱟᱸᱡᱚᱢ ᱠᱟᱛᱮ ᱦᱟᱦᱟᱲᱟ ᱜᱮ ᱟᱹᱭᱠᱟᱹᱣ ᱠᱮᱫᱟ, "ᱤᱧ ᱛᱟᱦᱮᱱ ᱛᱩᱞᱩᱡ ᱟᱨᱚ ᱚᱠᱚᱭ ᱨᱟᱡᱟᱭ ᱡᱟᱱᱟᱢᱚᱜ ᱠᱟᱱᱟ?" ᱛᱚ ᱚᱸᱰᱮ ᱢᱤᱫᱴᱤᱡ ᱜᱷᱚᱴᱚᱱᱟ ᱜᱷᱚᱴᱟᱣᱮᱱᱟ ᱡᱮ ᱟᱹᱰᱤᱜᱟᱱ ᱠᱚᱲᱟ ᱜᱤᱫᱽᱨᱟᱹ ᱡᱟᱦᱟᱸᱭ ᱫᱚ ᱡᱤᱥᱩ ᱢᱟᱹᱥᱤᱭᱟᱜ ᱡᱟᱱᱟᱢ ᱥᱟᱶᱛᱮ ᱢᱤᱞᱟᱹᱣ ᱠᱟᱛᱮ ᱵᱚᱭᱚᱥ ᱚᱱᱩᱥᱟᱨ ᱠᱚ ᱡᱟᱱᱟᱢ ᱞᱮᱱᱟ ᱚᱱᱟ ᱫᱤᱥᱚᱢ ᱨᱮ, ᱩᱱᱠᱩ ᱡᱷᱚᱛᱚ ᱠᱚ ᱜᱚᱡ ᱠᱮᱫ ᱠᱚᱣᱟ᱾ ᱱᱚᱣᱟ ᱢᱤᱫ ᱠᱷᱚᱱᱮ ᱦᱟᱨᱟ ᱨᱟᱠᱟᱵ ᱮᱱᱟᱭ 12 ᱵᱚᱪᱷᱚᱨ ᱵᱚᱭᱚᱥ, ᱩᱱ ᱚᱠᱛᱚ ᱡᱤᱥᱩ ᱢᱟᱹᱥᱤ ᱟᱭᱳᱼᱵᱟᱵᱟ ᱥᱟᱞᱟᱜ ᱡᱮᱨᱩᱥᱟᱞᱮᱢ ᱢᱚᱱᱫᱤᱨ ᱛᱮ ᱪᱟᱞᱟᱣ ᱮᱱᱟᱭ ᱟᱨ ᱚᱸᱰᱮ ᱫᱷᱚᱨᱚᱢ ᱜᱩᱨᱩ ᱠᱚ ᱛᱟᱞᱟᱨᱮ ᱫᱩᱲᱩᱵ ᱠᱟᱛᱮ ᱮ ᱜᱟᱞᱢᱟᱨᱟᱣᱮᱫ ᱛᱟᱦᱮᱸᱫ ᱫᱷᱚᱨᱚᱢ ᱠᱟᱛᱷᱟ ᱠᱚ᱾ ᱟᱨ ᱫᱷᱚᱨᱚᱢ ᱠᱟᱛᱷᱟ ᱠᱚ ᱜᱟᱞᱢᱟᱨᱟᱣ ᱚᱠᱛᱚ ᱨᱮ ᱡᱤᱥᱩ ᱢᱟᱹᱥᱤ ᱱᱚᱝᱠᱟᱱ ᱱᱚᱝᱠᱟᱱ ᱠᱟᱛᱷᱟᱭ ᱨᱚᱲ ᱠᱟᱱ ᱛᱟᱦᱮᱸᱫ, ᱡᱟᱦᱟᱸ ᱠᱟᱛᱷᱟ ᱟᱸᱡᱚᱢ ᱠᱟᱛᱮ ᱫᱷᱚᱨᱚᱢ ᱜᱩᱨᱩ ᱦᱚᱸ ᱦᱟᱦᱟᱲᱟ ᱜᱮᱠᱚ ᱟᱹᱭᱠᱟᱹᱣ ᱠᱮᱫᱟ ᱡᱮ ᱱᱩᱭ ᱜᱤᱫᱽᱨᱟᱹ ᱫᱚ ᱚᱠᱚᱭ ᱠᱟᱱᱟᱭ? ᱱᱩᱭ ᱜᱤᱫᱽᱨᱟᱹ ᱟᱡ ᱵᱟᱵᱟ ᱫᱚ ᱚᱠᱚᱭ ᱠᱟᱱᱟᱭ? ᱪᱤᱠᱟᱹᱛᱮ ᱵᱟᱲᱟᱭ ᱫᱟᱲᱮᱭᱟᱫᱟᱭ ᱱᱩᱱᱟᱹᱜ ᱱᱩᱱᱟᱹᱜ ᱠᱟᱛᱷᱟ ᱠᱚ, ᱫᱷᱚᱨᱚᱢ ᱠᱟᱛᱷᱟ ᱠᱚ? ᱛᱚ ᱩᱱᱠᱩ ᱦᱟᱦᱟᱲᱟ ᱜᱮ ᱡᱚᱠᱷᱚᱱ ᱠᱚ ᱟᱹᱭᱠᱟᱹᱣ ᱠᱮᱫᱟ, ᱟᱡ ᱵᱟᱵᱟ ᱟᱨ ᱟᱭᱳ ᱠᱤᱱ ᱦᱮᱡ ᱮᱱᱟ ᱥᱩᱨ ᱨᱮ, ᱟᱨ ᱠᱤᱱ ᱢᱮᱱ ᱠᱮᱫᱟ, "ᱱᱩᱭ ᱫᱚ ᱟᱹᱞᱤᱧᱤᱡ ᱜᱤᱫᱽᱨᱟᱹ ᱠᱟᱱᱟᱭ, ᱤᱧ ᱫᱚ ᱡᱳᱥᱮᱯ ᱠᱟᱹᱱᱟᱹᱧ ᱟᱨ ᱤᱧᱤᱡ ᱵᱟᱹᱦᱩ ᱢᱚᱨᱤᱭᱚᱢ ᱠᱟᱱᱟᱭ, ᱟᱨ ᱟᱹᱞᱤᱧ ᱫᱚ ᱨᱮᱸᱜᱮᱡ ᱚᱲᱟᱜ ᱨᱮᱱ ᱦᱚᱲ ᱠᱟᱱᱟᱞᱤᱧ, ᱟᱨ ᱱᱩᱭ ᱫᱚ ᱟᱹᱞᱤᱧᱤᱡ ᱜᱤᱫᱽᱨᱟᱹ ᱠᱟᱱᱟᱭ ᱡᱤᱥᱩ᱾" ᱩᱱᱠᱩ ᱦᱟᱦᱟᱲᱟ ᱜᱮᱠᱚ ᱟᱹᱭᱠᱟᱹᱣ ᱠᱮᱫᱟ᱾ ᱱᱚᱣᱟ ᱦᱩᱭᱩᱜ ᱠᱟᱱᱟ ᱡᱚᱠᱷᱚᱱ 12 ᱵᱚᱪᱷᱚᱨ ᱵᱚᱭᱚᱥ᱾ ᱤᱱᱟᱹ ᱯᱚᱨᱮ ᱟᱫᱚ ᱵᱟᱝᱵᱚᱱ ᱵᱟᱲᱟᱭ ᱫᱟᱲᱮᱭᱟᱜ ᱠᱟᱱᱟ ᱟᱡᱟᱜ ᱠᱟᱛᱷᱟ ᱠᱚ, ᱢᱮᱱᱠᱷᱟᱱ ᱵᱟᱭᱵᱮᱞ ᱯᱩᱛᱷᱤ ᱨᱮ ᱚᱞ ᱟᱠᱟᱱᱟ ᱡᱮ ᱩᱱᱤ ᱫᱚ ᱟᱡ ᱵᱟᱵᱟ ᱠᱟᱹᱢᱤ ᱠᱚᱨᱮ ᱜᱚᱲᱚᱣᱟᱭ ᱠᱟᱱ ᱛᱟᱦᱮᱸᱫ᱾ ᱟᱡ ᱵᱟᱵᱟ ᱫᱚ ᱠᱟᱴ ᱨᱮᱭᱟᱜ ᱠᱟᱹᱢᱤ ᱵᱟᱲᱟᱭ ᱛᱟᱦᱮᱸᱫ, ᱟᱨ ᱚᱱᱟ ᱠᱟᱴ ᱨᱮᱭᱟᱜ ᱠᱟᱹᱢᱤ ᱵᱟᱲᱟ ᱠᱚᱛᱮ ᱜᱮ ᱡᱤᱥᱩ ᱦᱚᱸ ᱜᱚᱲᱚᱣᱟᱭ ᱛᱟᱦᱮᱸᱫ ᱵᱟᱵᱟ᱾ ᱡᱚᱠᱷᱚᱱ ᱜᱮ ᱟᱡᱟᱜ ᱵᱚᱭᱚᱥ 30 ᱦᱩᱭᱮᱱᱟ, ᱟᱨ ᱩᱱ ᱚᱠᱛᱚ ᱡᱤᱥᱩ ᱢᱟᱹᱥᱤᱭᱮ ᱩᱰᱩᱠᱮ ᱪᱟᱞᱟᱣ ᱮᱱᱟᱭ ᱡᱚᱦᱚᱱ ᱴᱷᱮᱱ, ᱡᱟᱦᱟᱸᱭ ᱫᱚ ᱵᱟᱯᱛᱤᱥᱢᱚ ᱫᱟᱛᱟ ᱡᱚᱦᱚᱱ, ᱡᱟᱦᱟᱸᱭ ᱫᱚ ᱵᱟᱯᱛᱤᱥᱢᱚᱭ ᱮᱢᱟ ᱠᱚ ᱠᱟᱱ ᱛᱟᱦᱮᱸᱫ ᱥᱟᱱᱟᱢ ᱦᱚᱲ ᱢᱚᱱᱮ ᱟᱹᱪᱩᱨ ᱠᱷᱚᱱᱟᱜ᱾ ᱟᱨ ᱩᱱ ᱚᱠᱛᱚ ᱡᱤᱥᱩ ᱪᱟᱞᱟᱣ ᱠᱟᱛᱮ ᱵᱟᱯᱛᱤᱥᱢᱚ ᱫᱟᱛᱟᱭ ᱢᱮᱱᱟᱭ ᱠᱟᱱᱟᱭ, "ᱤᱧ ᱦᱚᱧ ᱵᱟᱯᱛᱤᱥᱢᱚᱜᱼᱟ᱾" ᱢᱮᱱᱠᱷᱟᱱ ᱡᱚᱦᱚᱱᱮ ᱵᱟᱲᱟᱭ ᱠᱮᱫᱮᱭᱟ ᱧᱮᱞ ᱠᱟᱛᱮ ᱜᱮ ᱡᱤᱥᱩ, ᱡᱮ ᱱᱩᱭ ᱫᱚ ᱤᱥᱚᱨ ᱦᱚᱯᱚᱱ ᱠᱟᱱᱟᱭ, ᱱᱩᱭᱟᱜ ᱩᱱᱟᱹᱜ ᱫᱟᱲᱮ ᱢᱮᱱᱟᱜ ᱛᱟᱭᱟ ᱡᱮ ᱱᱩᱭ ᱫᱚ ᱤᱧ ᱠᱷᱚᱱ ᱟᱹᱰᱤ ᱜᱮ ᱢᱟᱨᱟᱝᱟᱭ᱾ ᱟᱨ ᱱᱩᱭ ᱛᱩᱞᱩᱡ ᱜᱮ ᱤᱧᱟᱹᱜ ᱵᱟᱯᱛᱤᱥᱢᱚ ᱦᱟᱛᱟᱣ ᱫᱚᱨᱠᱟᱨ ᱠᱟᱱᱟ, ᱢᱮᱱᱠᱷᱟᱱ ᱱᱩᱭ ᱦᱮᱡ ᱟᱠᱟᱱᱟᱭ ᱤᱧᱟᱹᱜ ᱛᱤ ᱛᱮ ᱵᱟᱯᱛᱤᱥᱢᱚ ᱦᱟᱛᱟᱣ ᱞᱟᱹᱜᱤᱫ, ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱟᱡ ᱵᱟᱝ ᱵᱟᱝᱚᱜ ᱠᱟᱱ ᱛᱟᱦᱮᱸᱫ, ᱢᱮᱱᱠᱷᱟᱱ ᱡᱤᱥᱩ ᱢᱟᱹᱥᱤ ᱢᱮᱱᱟ ᱫᱮᱭᱟ, "ᱟᱢ ᱨᱟᱹᱡᱤᱜ ᱢᱮ, ᱪᱮᱫᱟᱜ ᱥᱮ ᱱᱚᱝᱠᱟ ᱜᱮ ᱤᱥᱚᱨ ᱫᱚᱭ ᱢᱮᱱ ᱦᱚᱪᱚ ᱠᱟᱫᱟ, ᱟᱨ ᱫᱷᱟᱨᱢᱤᱠ ᱠᱟᱹᱢᱤ ᱫᱚ, ᱫᱷᱚᱨᱚᱢ ᱨᱮᱭᱟᱜ ᱠᱟᱹᱢᱤ ᱫᱚ ᱱᱚᱝᱠᱟ ᱛᱮᱜᱮ ᱜᱚᱴᱟᱣ ᱞᱟᱹᱠᱛᱤᱭᱟᱱ ᱠᱟᱱᱟ᱾ ᱚᱱᱟᱛᱮ ᱟᱢᱟᱜ ᱛᱤ ᱛᱮᱜᱮ ᱤᱧᱟᱹᱜ ᱵᱟᱯᱛᱤᱥᱢᱚ ᱦᱚᱸ ᱦᱩᱭᱩᱜ ᱠᱟᱱ ᱞᱟᱹᱠᱛᱤᱭᱟᱱ ᱠᱟᱱᱟ᱾" ᱟᱨ ᱡᱚᱠᱷᱚᱱ ᱜᱮ ᱵᱟᱯᱛᱤᱥᱢᱚᱭ ᱦᱟᱛᱟᱣ ᱠᱮᱫᱟ ᱡᱤᱥᱩ ᱢᱟᱹᱥᱤ ᱟᱨ ᱵᱮᱨᱮᱫ ᱨᱟᱠᱟᱵ ᱮᱱᱟᱭ ᱵᱟᱯᱛᱤᱥᱢᱚ ᱦᱟᱛᱟᱣ ᱠᱷᱚᱱᱟᱜ, ᱚᱱᱟ ᱫᱟᱜ ᱠᱷᱚᱱᱟᱜ, ᱟᱨ ᱩᱱ ᱚᱠᱛᱚ ᱥᱮᱨᱢᱟ ᱨᱮᱭᱟᱜ ᱥᱤᱞᱯᱤᱧ ᱨᱟᱲᱟᱣ ᱮᱱᱟ᱾ ᱟᱨ ᱨᱟᱲᱟ ᱠᱷᱚᱱ, ᱚᱸᱰᱮ ᱠᱷᱚᱱ ᱧᱮᱞ ᱧᱟᱢᱮᱱᱟ ᱢᱤᱫᱴᱤᱡ ᱯᱟᱭᱨᱟ, ᱡᱟᱦᱟᱸᱭ ᱫᱚ ᱥᱚᱱᱚᱛ ᱟᱛᱢᱟ ᱟᱬᱜᱚ ᱦᱮᱡ ᱠᱟᱛᱮ ᱡᱤᱥᱩ ᱢᱟᱹᱥᱤᱭᱟᱜ ᱛᱟᱨᱮᱱ ᱨᱮ ᱫᱩᱲᱩᱵ ᱮᱱᱟᱭ ᱥᱚᱱᱚᱛ ᱟᱛᱢᱟ᱾ ᱟᱨ ᱤᱥᱚᱨ ᱵᱟᱵᱟ ᱥᱮᱨᱢᱟ ᱠᱷᱚᱱᱟᱜ ᱱᱚᱣᱟᱭ ᱨᱚᱲ ᱠᱮᱫᱟᱭ ᱡᱮ, "ᱱᱩᱭ ᱜᱮ ᱤᱧᱤᱡ ᱦᱚᱯᱚᱱ, ᱡᱟᱦᱟᱸᱭ ᱨᱮᱜᱮ ᱤᱧ ᱫᱚ ᱟᱹᱰᱤ ᱜᱤᱧ ᱠᱩᱥᱤᱭᱟᱱᱟ᱾" ᱟᱨ ᱱᱚᱣᱟ ᱠᱟᱛᱷᱟ ᱡᱚᱠᱷᱚᱱ ᱜᱮ ᱦᱚᱲ ᱠᱚᱠᱚ ᱟᱸᱡᱚᱢ ᱠᱮᱫᱟ, ᱟᱹᱰᱤ ᱜᱮ ᱦᱟᱦᱟᱲᱟ ᱜᱮᱠᱚ ᱟᱹᱭᱠᱟᱹᱣ ᱠᱮᱫᱟ᱾ ᱤᱱᱟᱹ ᱯᱚᱨᱮ ᱟᱵᱚ ᱵᱚᱱ ᱵᱟᱰᱟᱭ ᱫᱟᱲᱮᱭᱟᱜᱼᱟ, ᱡᱤᱥᱩᱣᱟᱜ ᱦᱟᱦᱟᱲᱟ ᱠᱟᱹᱢᱤ ᱥᱮᱫ ᱵᱚᱱ ᱪᱟᱞᱟᱜᱼᱟ ᱱᱤᱭᱟᱹ ᱚᱠᱛᱚ᱾ ᱢᱤᱫᱴᱤᱡ ᱵᱟᱯᱞᱟ ᱚᱲᱟᱜ ᱨᱮ ᱥᱮᱴᱮᱨᱮᱱᱟᱭ ᱟᱡ ᱢᱟ ᱟᱨ ᱟᱡ ᱨᱮᱱ ᱪᱮᱞᱟ ᱠᱚ ᱥᱟᱶᱛᱮ᱾ ᱟᱨ ᱚᱸᱰᱮ ᱵᱟᱯᱞᱟ ᱚᱲᱟᱜ ᱨᱮ ᱥᱚᱨᱵᱚᱛ ᱫᱟᱜ ᱪᱟᱵᱟ ᱞᱮᱱᱟ᱾ ᱥᱚᱨᱵᱚᱛ ᱫᱟᱜ ᱪᱟᱵᱟ ᱞᱮᱱᱟ, ᱢᱮᱱᱠᱷᱟᱱ ᱩᱱᱤ ᱡᱚᱠᱷᱚᱱ ᱜᱮ ᱪᱟᱠᱷᱟ ᱠᱮᱫᱟᱭ, ᱦᱟᱦᱟᱲ ᱜᱮ ᱟᱹᱭᱠᱟᱹᱣ ᱠᱮᱫᱟ, "ᱟᱨᱮ, ᱱᱩᱱᱟᱹᱜ ᱵᱷᱟᱹᱜᱤ ᱥᱚᱨᱵᱚᱛ ᱚᱠᱟᱨᱮ ᱛᱟᱦᱮᱸ ᱠᱟᱱᱟ? ᱪᱮᱫᱟᱜ ᱫᱚ ᱞᱟᱦᱟ ᱠᱷᱚᱱᱟᱜ ᱵᱟᱝ ᱯᱮ ᱩᱰᱩᱠ ᱞᱮᱫ ᱛᱟᱦᱮᱸᱫ?" ᱦᱚᱲ ᱫᱚ ᱵᱷᱟᱹᱜᱤᱭᱟᱜ ᱜᱮ ᱞᱟᱦᱟ ᱛᱮᱫᱚ ᱠᱚ ᱮᱢᱟ ᱠᱚᱣᱟ, ᱡᱚᱠᱷᱚᱱ ᱜᱮ ᱪᱟᱵᱟᱜᱼᱟ ᱩᱱ ᱚᱠᱛᱚ ᱫᱚ ᱵᱟᱝ ᱩᱱᱟᱹᱜ ᱵᱷᱟᱹᱜᱤᱭᱟᱜ ᱠᱚ ᱮᱢᱟ ᱠᱚᱣᱟ᱾ ᱟᱯᱮ ᱫᱚ ᱱᱤᱛ ᱫᱷᱟᱹᱵᱤᱡ ᱯᱮ ᱫᱚᱦᱚ ᱟᱠᱟᱫᱟ ᱱᱩᱱᱟᱹᱜ ᱵᱷᱟᱹᱜᱤ ᱥᱚᱨᱵᱚᱛ᱾ ᱟᱨ ᱚᱱᱟ ᱟᱸᱡᱚᱢ ᱠᱟᱛᱮ ᱥᱟᱱᱟᱢ ᱪᱮᱞᱟ ᱜᱮᱠᱚ ᱦᱟᱦᱟᱲᱟᱭᱮᱱᱟ, ᱦᱟᱦᱟᱲᱟ ᱜᱮᱠᱚ ᱟᱹᱭᱠᱟᱹᱣ ᱠᱮᱫᱟ, ᱟᱨᱮ, ᱱᱚᱣᱟ ᱫᱚ ᱪᱮᱫ ᱠᱟᱛᱷᱟᱭ ᱢᱮᱱ ᱦᱚᱪᱚᱭᱮᱫᱟᱭ ᱱᱩᱭ ᱯᱨᱚᱫᱷᱟᱱ ᱫᱚ? ᱡᱤᱥᱩ ᱢᱟᱹᱥᱤ ᱚᱸᱰᱮ ᱟᱡᱟᱜ ᱯᱩᱭᱞᱩ ᱠᱟᱹᱢᱤᱭ ᱮᱛᱚᱦᱚᱵ ᱠᱮᱫᱟᱭ ᱡᱮ ᱩᱱᱤ ᱫᱚ ᱚᱠᱚᱭ ᱠᱟᱱᱟᱭ ᱢᱮᱱᱛᱮ ᱵᱟᱲᱟᱭ ᱦᱚᱪᱚ ᱞᱟᱹᱜᱤᱫ ᱥᱮ ᱟᱡᱟᱜ ᱠᱟᱹᱢᱤ ᱥᱟᱶᱛᱮ ᱦᱚᱲ ᱠᱚᱣᱟᱜ ᱢᱮᱫ ᱨᱮ ᱟᱡᱟᱜ ᱩᱯᱨᱩᱢ ᱪᱮᱫ ᱠᱟᱱᱟ, ᱚᱱᱟ ᱠᱚ ᱵᱟᱲᱟᱭ ᱦᱚᱪᱚ ᱠᱚ ᱞᱟᱹᱜᱤᱫ ᱱᱚᱣᱟ ᱯᱩᱭᱞᱩ ᱠᱟᱹᱢᱤᱭ ᱛᱚᱨᱟᱣ ᱠᱮᱫᱟᱭ᱾ ᱤᱱᱟᱹ ᱯᱚᱨᱮ ᱟᱵᱚ ᱵᱚᱱ ᱧᱮᱞᱟ ᱟᱨ ᱢᱤᱫᱴᱤᱡ ᱠᱟᱹᱢᱤ ᱧᱟᱢ ᱫᱟᱲᱮᱭᱟᱜᱼᱟ᱾ 10 ᱡᱚᱱ ᱠᱩᱥᱴᱤ ᱨᱩᱜᱤ ᱦᱚᱨ ᱛᱮᱠᱚ ᱦᱤᱡᱩᱜ ᱠᱟᱱ ᱛᱟᱦᱮᱸᱫ ᱟᱨ ᱡᱤᱥᱩ ᱧᱟᱢ ᱥᱚᱸᱜᱮ ᱛᱮ ᱟᱡ ᱴᱷᱮᱱ ᱠᱚ ᱦᱮᱡ ᱠᱟᱛᱮ ᱨᱚᱲ ᱠᱮᱫᱟ ᱟᱨ ᱠᱚ ᱢᱮᱱᱟᱭ ᱫᱮᱭᱟ ᱡᱤᱥᱩ, "ᱡᱤᱥᱩ, ᱟᱞᱮ ᱵᱮᱥ ᱞᱮᱢ, ᱟᱞᱮ ᱵᱮᱥ ᱞᱮᱢ ᱱᱚᱣᱟ ᱨᱳᱜᱽ ᱠᱷᱚᱱᱟᱜ᱾" ᱡᱤᱥᱩᱭ ᱢᱮᱱᱟᱜ ᱠᱚᱣᱟ, "ᱪᱮᱫ ᱤᱧ ᱪᱤᱠᱟᱹᱭᱟ ᱟᱯᱮ ᱴᱷᱮᱱ?" ᱞᱟᱹᱭ ᱫᱟᱠᱚ, "ᱟᱞᱮᱭᱟᱜ ᱱᱚᱣᱟ ᱠᱩᱥᱴᱚ ᱨᱳᱜᱽ ᱟᱞᱮᱭᱟᱜ ᱦᱚᱲᱢᱚ ᱠᱷᱚᱱ ᱵᱮᱥ ᱛᱟᱞᱮᱢ᱾" ᱟᱨᱮ ᱢᱮᱱᱟᱜ ᱠᱚᱣᱟ, "ᱫᱩ ᱪᱟᱞᱟᱜ ᱯᱮ ᱟᱨ ᱟᱯᱮ ᱯᱩᱨᱳᱦᱤᱛ ᱴᱷᱮᱱ ᱫᱮᱠᱷᱟᱣᱚᱜ ᱯᱮ᱾" ᱟᱨ ᱡᱚᱠᱷᱚᱱ ᱜᱮ ᱟᱠᱚ ᱠᱚ ᱛᱟᱲᱟᱢ ᱪᱟᱞᱟᱜ ᱠᱟᱱ ᱛᱟᱦᱮᱸᱫ ᱦᱚᱨ ᱦᱚᱨ ᱛᱮᱜᱮ, ᱪᱟᱞᱟᱜ ᱪᱟᱞᱟᱜ ᱛᱮᱠᱚ ᱵᱮᱥ ᱤᱫᱤᱭᱮᱱᱟ ᱡᱚᱛᱚ ᱦᱚᱲ᱾ ᱟᱨ ᱩᱱ ᱚᱠᱛᱚ ᱩᱱᱠᱩ 10 ᱡᱚᱱ ᱢᱚᱫᱽᱫᱷᱮ ᱨᱮ ᱢᱤᱫ ᱦᱚᱲ ᱨᱩᱣᱟᱹᱲ ᱦᱮᱡ ᱮᱱᱟ ᱟᱨ ᱟᱡᱟᱜ ᱡᱟᱸᱜᱟ ᱡᱚᱴᱮᱫ ᱠᱟᱛᱮ ᱢᱮᱱ ᱟᱫᱮᱭᱟ, "ᱯᱨᱚᱵᱷᱩ, ᱟᱢ ᱤᱧᱮᱢ ᱵᱮᱥ ᱟᱠᱟᱫᱤᱧᱟ ᱟᱨ ᱧᱮᱞ ᱢᱮ ᱤᱧ ᱪᱮᱫᱠᱟᱧ ᱵᱮᱥ ᱟᱠᱟᱱᱟ, ᱟᱹᱰᱤ ᱱᱟᱯᱟᱭ ᱜᱮ᱾" ᱡᱤᱥᱩᱭᱮ ᱠᱩᱞᱤ ᱠᱮᱫᱮᱭᱟ, "ᱟᱨ ᱱᱚ ᱦᱚᱲ ᱠᱤ ᱵᱟᱠᱚ ᱵᱮᱥ ᱟᱠᱟᱱᱟ? ᱩᱱᱠᱩ ᱫᱚᱠᱚ ᱚᱠᱟᱭᱮᱱᱟ?" ᱛᱚ ᱱᱚᱰᱮ ᱦᱚᱸ ᱱᱚᱣᱟ ᱵᱚᱱ ᱧᱮᱞ ᱠᱮᱫᱟ ᱡᱮ ᱡᱤᱥᱩ ᱠᱟᱛᱷᱟ ᱛᱮ ᱩᱱᱠᱩ ᱠᱩᱥᱴᱤ ᱨᱩᱜᱤ ᱦᱚᱸᱠᱚ ᱵᱮᱥ ᱮᱱᱟ, 10 ᱡᱚᱱ᱾ ᱟᱨ ᱢᱤᱫ ᱫᱷᱟᱣ ᱢᱤᱫᱴᱤᱡ ᱠᱟᱬᱟ ᱦᱚᱲ, ᱡᱟᱦᱟᱸᱭ ᱫᱚ ᱡᱟᱱᱟᱢ ᱠᱷᱚᱱᱟᱜ ᱜᱮ ᱠᱟᱬᱟᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱵᱚᱨᱛᱤᱢᱚᱭ ᱛᱟᱦᱮᱸ ᱠᱟᱱᱟ᱾ ᱟᱨ ᱩᱱᱤ ᱵᱚᱨᱛᱤᱢᱚᱭ ᱡᱟᱱᱟᱢ ᱠᱷᱚᱱᱟᱜ ᱜᱮ ᱠᱟᱬᱟᱭ ᱛᱟᱦᱮᱸ ᱠᱟᱱᱟᱭ ᱢᱮᱱᱛᱮ ᱟᱡ ᱫᱚ ᱵᱟᱭ ᱠᱟᱹᱢᱤ ᱫᱟᱲᱮᱭᱟᱜ ᱛᱟᱦᱮᱸᱫ᱾ ᱟᱨ ᱩᱱᱤ ᱫᱚ ᱢᱚᱱᱫᱤᱨ ᱨᱮᱭᱟᱜ ᱫᱩᱣᱟᱹᱨ ᱥᱩᱨ ᱨᱮᱠᱚ ᱫᱚᱦᱚ ᱦᱚᱴᱚ ᱠᱟᱭ ᱛᱟᱦᱮᱸᱫ ᱵᱷᱤᱠᱠᱟᱹ ᱧᱟᱢ ᱞᱟᱹᱜᱤᱫ, ᱥᱮ ᱴᱟᱠᱟ ᱯᱩᱭᱥᱟᱹ ᱠᱚ ᱦᱚᱲ ᱡᱩᱫᱤ ᱠᱚ ᱮᱢᱟᱭ ᱛᱟᱦᱮᱸᱫ, ᱚᱱᱟ ᱠᱚ ᱟᱡ ᱮ ᱡᱟᱣᱨᱟ ᱠᱟᱛᱮ ᱟᱡᱟᱜ ᱡᱚᱢᱟᱜ ᱠᱷᱚᱨᱚᱪ ᱩᱰᱩᱠ ᱞᱟᱹᱜᱤᱫ᱾ ᱛᱚ ᱱᱚᱝᱠᱟ ᱜᱮ ᱡᱚᱠᱷᱚᱱ ᱫᱩᱲᱩᱵ ᱞᱮᱱᱟᱭ ᱟᱨ ᱡᱤᱥᱩ ᱩᱱ ᱚᱠᱛᱚ ᱧᱮᱞ ᱠᱮᱫᱮᱭᱟ ᱟᱨ ᱟᱡ ᱥᱩᱨ ᱨᱮ ᱦᱮᱡ ᱮᱱᱟ᱾ ᱟᱨ ᱥᱩᱨ ᱨᱮ ᱦᱮᱡ ᱠᱟᱛᱮ ᱮ ᱢᱮᱱ ᱟᱫᱮᱭᱟᱭ ᱡᱮ, "ᱤᱧ ᱟᱢ ᱞᱟᱹᱜᱤᱫ ᱪᱮᱫ ᱤᱧ ᱠᱚᱨᱟᱣ ᱫᱟᱲᱮᱭᱟᱜᱼᱟ?" ᱟᱨ ᱩᱱᱤ ᱡᱚᱠᱷᱚᱱ ᱜᱮ ᱵᱟᱰᱟᱭ ᱠᱮᱫᱟᱭ ᱵᱚᱨᱛᱤᱢᱟᱹᱭ ᱱᱩᱭ ᱫᱚ ᱡᱤᱥᱩ ᱠᱟᱱᱟᱭ, ᱟᱨᱮ ᱢᱮᱱ ᱟᱫᱮᱭᱟᱭ, "ᱯᱨᱚᱵᱷᱩ, ᱤᱧ ᱫᱚ ᱤᱧ ᱡᱟᱱᱟᱢ ᱠᱷᱚᱱᱟᱜ ᱜᱮ ᱛᱤᱥ ᱨᱮᱦᱚᱸ ᱱᱚᱣᱟ ᱫᱷᱟᱹᱨᱛᱤ ᱨᱮᱭᱟᱜ ᱨᱚᱝ ᱨᱩᱯ ᱫᱚ ᱵᱟᱹᱧ ᱧᱮᱞ ᱟᱠᱟᱫᱟ᱾ ᱟᱢ ᱤᱧ ᱠᱚᱭᱚᱜ ᱞᱟᱹᱜᱤᱫ ᱫᱟᱲᱮ ᱤᱢᱟᱹᱧ ᱢᱮ, ᱡᱟᱛᱮ ᱤᱧᱤᱧ ᱧᱮᱞ ᱧᱟᱢ ᱫᱟᱲᱮᱭᱟᱜ ᱢᱟ᱾" ᱟᱨ ᱡᱤᱥᱩ ᱚᱛ ᱨᱮ ᱛᱷᱩ ᱠᱮᱫᱟᱭ, ᱟᱡᱟᱜ ᱛᱷᱩ ᱛᱮ ᱞᱚᱥᱚᱫ ᱠᱮᱫᱟᱭ ᱟᱨ ᱚᱱᱟ ᱞᱚᱥᱚᱫ ᱟᱡᱟᱜ ᱢᱮᱫ ᱨᱮ ᱞᱟᱜᱟᱣ ᱟᱫᱮᱭᱟ᱾ ᱞᱟᱜᱟᱣ ᱠᱟᱛᱮ ᱢᱮᱱ ᱟᱫᱮᱭᱟ, "ᱚᱱᱟ ᱥᱚᱨᱳᱵᱚᱨ ᱨᱮ ᱪᱟᱞᱟᱜ ᱢᱮ ᱟᱨ ᱚᱸᱰᱮ ᱥᱤᱞᱳᱦᱚ ᱥᱚᱨᱳᱵᱚᱨ ᱨᱮ ᱪᱟᱞᱟᱜ ᱢᱮ ᱟᱨ ᱥᱤᱞᱳᱦᱚ ᱨᱮ ᱪᱟᱞᱟᱜ ᱢᱮ ᱟᱨ ᱥᱤᱞᱳᱦᱚ ᱨᱮ ᱡᱮ ᱫᱟᱜ ᱢᱮᱱᱟᱜᱼᱟ, ᱚᱱᱟ ᱫᱟᱜ ᱛᱮ ᱟᱢᱟᱜ ᱢᱚᱪᱟ ᱟᱹᱨᱩᱵ ᱛᱟᱢ, ᱢᱮᱫ ᱟᱹᱨᱩᱵ ᱛᱟᱢ᱾" ᱟᱨ ᱩᱱᱤ ᱠᱟᱬᱟ ᱦᱚᱲ ᱚᱸᱰᱮ ᱠᱷᱚᱱᱟᱜ, ᱩᱱᱤ ᱵᱚᱨᱛᱤᱢᱟᱹᱭ ᱠᱟᱬᱟ ᱦᱚᱲ ᱚᱸᱰᱮ ᱠᱷᱚᱱᱟᱜ ᱵᱮᱨᱮᱫ ᱨᱟᱠᱟᱵ ᱮᱱᱟᱭ ᱟᱨ ᱚᱱᱟ ᱥᱤᱞᱳᱦᱚ ᱥᱚᱨᱳᱵᱚᱨ ᱨᱮ ᱪᱟᱞᱟᱣ ᱠᱟᱛᱮ ᱡᱚᱠᱷᱚᱱ ᱜᱮ ᱟᱡᱟᱜ ᱢᱮᱫ ᱢᱩᱴᱷᱟᱹᱱᱮ ᱟᱹᱨᱩᱵ ᱠᱮᱫᱟᱭ ᱟᱨ ᱟᱡᱟᱜ ᱡᱚᱠᱷᱚᱱ ᱢᱮᱫ ᱮ ᱵᱟᱹᱭ ᱵᱟᱹᱭ ᱛᱮ ᱨᱟᱲᱟ ᱠᱮᱫᱟᱭ ᱟᱨ ᱧᱮᱞ ᱧᱟᱢ ᱠᱮᱫᱟᱭ᱾ ᱟᱨ ᱧᱮᱞ ᱧᱟᱢ ᱠᱟᱛᱮ ᱟᱹᱰᱤ ᱨᱟᱹᱥᱠᱟᱹᱭᱮᱱᱟᱭ᱾ ᱨᱟᱹᱥᱠᱟᱹ ᱠᱟᱛᱮ ᱟᱡ ᱵᱟᱵᱟ ᱟᱡ ᱟᱭᱳᱭ ᱢᱮᱱᱟᱜ ᱠᱚᱣᱟ᱾ ᱟᱨ ᱱᱚᱰᱮ ᱱᱚᱣᱟ ᱢᱤᱫᱴᱤᱡ ᱦᱟᱦᱟᱲᱟ ᱠᱟᱹᱢᱤ ᱵᱚᱱ ᱧᱮᱞ ᱧᱟᱢ ᱫᱟᱲᱮᱭᱟᱜᱼᱟ᱾ ᱡᱤᱥᱩ ᱢᱟᱹᱥᱤᱭᱮ ᱛᱚᱨᱟᱣ ᱠᱮᱫᱟᱭ ᱩᱱᱤ ᱠᱟᱬᱟ ᱵᱚᱨᱛᱤᱢᱟᱹᱭᱟᱜ ᱡᱤᱭᱚᱱ ᱨᱮ᱾ ᱟᱨ ᱢᱤᱫ ᱫᱷᱟᱣ ᱡᱤᱥᱩ ᱢᱟᱹᱥᱤ ᱪᱮᱞᱟ ᱠᱚ ᱥᱟᱶᱛᱮ ᱜᱟᱹᱞᱤᱞ ᱱᱟᱹᱭ ᱛᱮ ᱪᱟᱞᱟᱜ ᱠᱟᱱ ᱛᱟᱦᱮᱸᱫ᱾ ᱟᱹᱭᱩᱵ ᱟᱠᱟᱱᱟ, ᱟᱹᱭᱩᱵ ᱟᱠᱟᱱᱟ᱾ ᱟᱨ ᱩᱱ ᱚᱠᱛᱚ ᱩᱱᱠᱩ ᱢᱮᱱᱟᱜ ᱠᱚᱣᱟᱭ, "ᱱᱚᱣᱟ ᱱᱟᱹᱣᱠᱟᱹ ᱥᱟᱵ ᱯᱮ ᱟᱨ ᱱᱚᱰᱮ ᱠᱷᱚᱱ ᱚᱱᱟ ᱯᱟᱨᱚᱢ ᱛᱮ ᱪᱟᱞᱟᱜ ᱯᱮ, ᱤᱧ ᱦᱟᱸᱜ ᱟᱯᱮ ᱥᱟᱞᱟᱜ ᱤᱧ ᱦᱤᱡᱩᱜᱼᱟ᱾" ᱛᱚ ᱩᱱᱠᱩ ᱩᱱ ᱚᱠᱛᱚ ᱠᱚ ᱪᱤᱠᱟᱹ ᱠᱮᱫᱟ? ᱵᱟᱝᱟ, ᱱᱟᱹᱣᱠᱟᱹ ᱛᱮᱠᱚ ᱪᱟᱞᱟᱣ ᱠᱚ ᱮᱛᱚᱦᱚᱵ ᱠᱮᱫᱟ᱾ ᱟᱨ ᱪᱟᱞᱟᱜ ᱪᱟᱞᱟᱜ ᱛᱮ, ᱪᱟᱞᱟᱜ ᱪᱟᱞᱟᱜ ᱛᱮ ᱡᱚᱠᱷᱚᱱ ᱧᱩᱛᱟᱹᱛ ᱮᱱᱟ, ᱩᱱ ᱚᱠᱛᱚ ᱠᱚ ᱧᱮᱞ ᱧᱟᱢ ᱮᱫᱟ ᱡᱮ ᱢᱤᱫᱴᱤᱡ ᱦᱮᱸᱫᱮ, ᱪᱮᱫ ᱵᱚᱱ ᱞᱟᱹᱭᱟ, ᱪᱷᱟᱭᱟ, ᱦᱮᱸᱫᱮ ᱪᱷᱟᱭᱟ ᱛᱟᱲᱟᱢ ᱠᱟᱛᱮ ᱮ ᱦᱤᱡᱩᱜ ᱠᱟᱱᱟᱭ᱾ ᱟᱨ ᱩᱱ ᱚᱠᱛᱚ ᱟᱠᱚ ᱠᱚ ᱵᱚᱛᱚᱨᱮᱱᱟ, ᱯᱟᱞᱮ ᱱᱩᱭ ᱫᱚ ᱪᱤᱞᱤ ᱥᱚᱭᱛᱟᱱ ᱥᱮ ᱢᱚᱱᱫᱚ ᱟᱛᱢᱟ ᱠᱟᱱᱟᱭ᱾ ᱟᱨ ᱡᱚᱠᱷᱚᱱ ᱜᱮ ᱵᱚᱛᱚᱨᱚᱜ ᱠᱟᱱ ᱛᱟᱦᱮᱸᱫ ᱠᱚ, ᱩᱱ ᱚᱠᱛᱚ ᱡᱤᱥᱩᱭ ᱢᱮᱱᱟᱜ ᱠᱚᱣᱟ, "ᱟᱞᱚᱯᱮ ᱵᱚᱛᱚᱨᱚᱜᱼᱟ, ᱤᱧ ᱫᱚ ᱡᱤᱥᱩ ᱠᱟᱹᱱᱟᱹᱧ᱾" ᱟᱨ ᱩᱱ ᱚᱠᱛᱚ ᱟᱠᱚ ᱧᱮᱞ ᱠᱟᱛᱮ ᱦᱟᱦᱟᱲᱟ ᱜᱮᱠᱚ ᱟᱹᱭᱠᱟᱹᱣ ᱠᱮᱫᱟ, ᱡᱤᱥᱩ ᱫᱟᱜ ᱪᱮᱛᱟᱱ ᱛᱮ ᱛᱟᱲᱟᱢ ᱠᱟᱛᱮ ᱦᱤᱡᱩᱜ ᱠᱟᱱᱟᱭ᱾ ᱟᱨ ᱱᱚᱣᱟ ᱠᱟᱛᱷᱟ ᱟᱠᱚ ᱧᱮᱞ ᱠᱟᱛᱮ ᱠᱚ ᱟᱹᱰᱤ ᱜᱮ ᱦᱟᱦᱟᱲᱟ ᱠᱚ ᱟᱹᱭᱠᱟᱹᱣ ᱠᱮᱫᱟ᱾ ᱟᱨ ᱯᱤᱛᱚᱨᱮ ᱢᱮᱱ ᱠᱮᱫᱟ, "ᱡᱤᱥᱩ, ᱤᱧ ᱦᱚᱧ ᱛᱟᱲᱟᱢᱟ ᱱᱚᱣᱟ ᱫᱟᱜ ᱨᱮ᱾" ᱟᱨ ᱯᱤᱛᱚᱨ ᱡᱚᱠᱷᱚᱱ ᱟᱬᱜᱚᱭᱮᱱᱟᱭ, ᱛᱟᱲᱟᱢᱮᱫ ᱛᱟᱦᱮᱸᱫ, ᱢᱮᱱᱠᱷᱟᱱ ᱛᱟᱭᱚᱢ ᱥᱮᱫ ᱡᱚᱠᱷᱚᱱ ᱠᱚᱭᱚᱜ ᱠᱮᱫᱟᱭ ᱟᱨ ᱫᱟᱜ ᱨᱮᱭᱟᱜ ᱰᱷᱮᱣ ᱮ ᱠᱚᱭᱚᱜ ᱠᱮᱫᱟ ᱟᱨ ᱵᱚᱛᱚᱨ ᱮᱱᱟᱭ᱾ ᱟᱨ ᱩᱱ ᱡᱚᱠᱷᱚᱡ ᱜᱮ ᱰᱩᱵᱩᱡ ᱮᱱᱟᱭ ᱟᱨ ᱡᱤᱥᱩ ᱩᱱᱤᱭᱟᱜ ᱛᱤ ᱥᱟᱵ ᱠᱟᱛᱮ ᱮ ᱵᱮᱨᱮᱫ ᱨᱟᱠᱟᱵ ᱨᱮᱭᱟᱜ ᱮ ᱜᱚᱦᱚᱲ ᱠᱮᱫᱮᱭᱟ᱾ ᱛᱚ ᱱᱚᱰᱮ ᱦᱚᱸᱵᱚᱱ ᱧᱮᱞ ᱧᱟᱢ ᱮᱫᱟ ᱡᱮ ᱡᱤᱥᱩ ᱫᱟᱜ ᱨᱮ ᱛᱟᱲᱟᱢ ᱠᱮᱫᱟᱭ᱾ ᱤᱱᱟᱹ ᱯᱚᱨᱮ ᱟᱨᱚ ᱢᱤᱫᱴᱤᱡ ᱜᱷᱚᱴᱚᱱᱟ ᱜᱷᱚᱴᱟᱣ ᱞᱮᱱᱟ᱾ ᱪᱮᱞᱟ ᱠᱚ ᱥᱟᱶᱛᱮ ᱡᱤᱥᱩ ᱦᱚᱸ ᱱᱟᱹᱭ ᱛᱮᱜᱮ ᱯᱟᱨᱚᱢᱚᱜ ᱠᱟᱱ ᱛᱟᱦᱮᱸᱫ᱾ ᱟᱨ ᱩᱱ ᱚᱠᱛᱚ ᱡᱤᱥᱩ ᱚᱱᱟ ᱱᱟᱹᱣᱠᱟᱹ ᱵᱷᱤᱛᱨᱤ ᱨᱮ ᱜᱤᱛᱤᱡ ᱠᱟᱛᱮ ᱮ ᱛᱟᱦᱮᱸ ᱠᱟᱱᱟ᱾ ᱟᱨ ᱩᱱᱠᱩ ᱪᱮᱞᱟ ᱠᱚᱫᱚ ᱠᱚ ᱱᱟᱹᱣᱠᱟᱹ ᱠᱚ ᱪᱟᱞᱟᱣ ᱤᱫᱤᱭᱮᱫ ᱛᱟᱦᱮᱸᱫ᱾ ᱟᱨ ᱩᱱ ᱚᱠᱛᱚ ᱟᱹᱰᱤ ᱜᱮ ᱡᱳᱨ ᱛᱮ ᱦᱚᱭ ᱵᱷᱟᱱᱰᱩ ᱥᱮᱴᱮᱨᱮᱱᱟ, ᱱᱟᱹᱣᱠᱟᱹ ᱦᱤᱞᱟᱹᱣ ᱮᱱᱟ, ᱫᱟᱜ ᱦᱚᱸ ᱵᱚᱞᱚᱭᱮᱱᱟ ᱟᱨ ᱠᱚ ᱵᱚᱛᱚᱨᱮᱱᱟ᱾ ᱟᱨ ᱩᱱᱠᱩ ᱡᱚᱛᱚ ᱦᱚᱲ ᱡᱚᱠᱷᱚᱱ ᱠᱚ ᱧᱮᱞ ᱠᱮᱫᱟ ᱟᱠᱚ ᱫᱟᱨᱟᱭ ᱛᱮ ᱟᱫᱚ ᱱᱚᱣᱟ ᱱᱟᱹᱣᱠᱟᱹ ᱠᱚᱱᱴᱨᱳᱞ ᱵᱟᱝ ᱜᱟᱱᱚᱜ ᱠᱟᱱᱟ, ᱩᱱ ᱚᱠᱛᱚ ᱟᱠᱚ ᱜᱳᱞ ᱠᱚ ᱮᱛᱚᱦᱚᱵ ᱠᱮᱫᱟ, ᱦᱚᱦᱚ ᱠᱚ ᱮᱛᱚᱦᱚᱵ ᱠᱮᱫᱟ, "ᱡᱤᱥᱩ, ᱡᱤᱥᱩ, ᱵᱮᱨᱮᱫ ᱢᱮ, ᱟᱞᱮ ᱞᱮ ᱰᱩᱵᱩᱡᱚᱜ ᱠᱟᱱᱟ, ᱡᱤᱥᱩ, ᱟᱞᱮ ᱞᱮ ᱜᱚᱡ ᱮᱱᱟ, ᱵᱮᱨᱮᱫ ᱢᱮ᱾" ᱟᱨ ᱡᱤᱥᱩ ᱩᱱ ᱚᱠᱛᱚᱭ ᱵᱮᱨᱮᱫ ᱮᱱᱟ ᱟᱨᱮ ᱦᱚᱭᱮ ᱢᱮᱱᱟ ᱫᱮᱭᱟ, "ᱛᱷᱤᱨᱚᱜ ᱢᱮ ᱦᱚᱭ᱾" ᱟᱨ ᱫᱷᱚᱢᱚᱠᱮ ᱮᱢᱟ ᱫᱮᱭᱟᱭ ᱰᱷᱮᱣ ᱫᱟᱜ, "ᱵᱚᱱᱫᱚᱜ ᱢᱮ, ᱛᱷᱤᱨᱚᱜ ᱢᱮ, ᱛᱷᱤᱨᱚᱜ ᱢᱮ᱾" ᱟᱨ ᱡᱚᱛᱚ ᱜᱮ ᱛᱷᱤᱨ ᱮᱱᱟ᱾ ᱟᱨ ᱱᱚᱣᱟ ᱠᱟᱛᱷᱟ ᱧᱮᱞ ᱠᱟᱛᱮ ᱟᱵᱚ ᱦᱟᱦᱟᱲᱟ ᱜᱮᱠᱚ ᱟᱹᱭᱠᱟᱹᱣ ᱠᱮᱫᱟ, ᱡᱤᱥᱩᱣᱟᱜ ᱱᱚᱣᱟ ᱠᱟᱛᱷᱟ ᱨᱮᱭᱟᱜ ᱪᱮᱫ ᱫᱟᱲᱮ ᱤᱱᱟᱹᱜ ᱢᱮᱱᱟᱜᱼᱟ ᱡᱮ ᱱᱩᱭ ᱦᱚᱭ ᱟᱨ ᱱᱩᱭ ᱱᱟᱹᱭ ᱨᱮ ᱪᱮᱫ ᱫᱟᱜ ᱮ ᱟᱸᱡᱚᱢ ᱠᱮᱫᱟ ᱠᱤᱱ ᱡᱤᱥᱩᱣᱟᱜ ᱠᱟᱛᱷᱟ᱾ ᱩᱱᱠᱩ ᱦᱟᱦᱟᱲᱟ ᱜᱮᱠᱚ ᱟᱹᱭᱠᱟᱹᱣ ᱠᱮᱫᱟ ᱚᱸᱰᱮ᱾ ᱤᱱᱟᱹ ᱯᱚᱨᱮ ᱟᱨᱚ ᱢᱤᱫᱴᱤᱡ ᱡᱟᱭᱜᱟ ᱨᱮ, ᱡᱟᱦᱟᱸ ᱫᱚ 5000 ᱦᱚᱲ ᱡᱚᱢᱟᱜ ᱮ ᱮᱢᱟᱜ ᱠᱚᱣᱟᱭ ᱡᱤᱥᱩ, ᱡᱟᱦᱟᱸ ᱫᱚ ᱢᱚᱬᱮ ᱜᱚᱴᱟᱝ ᱨᱩᱴᱤ ᱟᱨ ᱵᱟᱨᱭᱟ ᱦᱟᱹᱠᱩ ᱵᱷᱟᱡᱟ᱾ ᱚᱱᱟᱛᱮ 5000 ᱦᱚᱲ ᱱᱚᱣᱟ ᱫᱚ ᱥᱟᱭᱮᱱᱴᱤᱯᱷᱤᱠ ᱛᱮᱫᱚ ᱵᱟᱵᱚᱱ ᱯᱨᱚᱢᱟᱱ ᱫᱟᱲᱮᱭᱟᱜᱼᱟ, ᱮᱱᱛᱮ ᱨᱮᱦᱚᱸ ᱱᱚᱣᱟ ᱜᱷᱚᱴᱚᱱᱟ ᱜᱷᱚᱴᱟᱣ ᱞᱮᱱᱟ ᱟᱨ ᱡᱤᱥᱩ ᱱᱚᱣᱟ ᱜᱷᱚᱴᱚᱱᱟᱭ ᱜᱷᱚᱴᱟᱣ ᱞᱮᱫᱟᱭ, ᱦᱟᱦᱟᱲᱟ ᱠᱟᱹᱢᱤ᱾ ᱱᱚᱣᱟ ᱜᱮ ᱩᱯᱨᱩᱢ ᱵᱟᱲᱟᱭ ᱦᱚᱪᱚ ᱠᱚ ᱞᱟᱹᱜᱤᱫ ᱜᱮ ᱢᱟᱹᱱᱢᱤ ᱡᱮ ᱟᱡ ᱫᱚ ᱤᱥᱚᱨ ᱦᱚᱯᱚᱱ ᱠᱟᱱᱟᱭ ᱢᱮᱱᱛᱮ᱾ ᱟᱨ ᱚᱸᱰᱮ ᱪᱮᱫ ᱠᱟᱱ ᱜᱷᱚᱴᱚᱱᱟ ᱜᱷᱚᱴᱟᱣ ᱞᱮᱱᱟ? ᱚᱸᱰᱮ ᱚᱱᱟ ᱯᱟᱸᱪᱴᱤ ᱨᱩᱴᱤ ᱟᱨ ᱵᱟᱨᱭᱟ ᱦᱟᱹᱠᱩ ᱵᱷᱟᱡᱟ ᱛᱮ 5000 ᱠᱷᱚᱱ ᱦᱚᱸ ᱡᱟᱹᱥᱛᱤ ᱦᱚᱲᱮ ᱡᱚᱢ ᱦᱚᱪᱚ ᱞᱮᱫ ᱠᱚᱣᱟ᱾ ᱱᱚᱣᱟ ᱢᱤᱫᱴᱤᱡ ᱟᱨ ᱢᱤᱫᱴᱤᱡ ᱦᱟᱦᱟᱲᱟ ᱠᱟᱹᱢᱤ ᱡᱤᱥᱩᱣᱟᱜ᱾ ᱤᱱᱟᱹ ᱯᱚᱨᱮ ᱟᱵᱚ ᱵᱚᱱ ᱧᱮᱞ ᱧᱟᱢ ᱫᱟᱲᱮᱭᱟᱜᱼᱟ ᱞᱟᱡᱟᱨᱟᱥ, ᱡᱟᱦᱟᱸᱭ ᱫᱚ ᱢᱟᱨᱛᱷᱟ ᱟᱨ ᱢᱚᱨᱤᱭᱚᱢ ᱨᱤᱱᱤᱡ ᱵᱚᱭᱦᱟᱭ ᱛᱟᱦᱮᱸ ᱠᱟᱱᱟ᱾ ᱟᱨ ᱩᱱᱤ ᱡᱚᱠᱷᱚᱱ ᱜᱚᱡ ᱮᱱᱟᱭ, ᱡᱤᱥᱩ ᱩᱱ ᱚᱠᱛᱚ ᱚᱱᱟ ᱟᱹᱛᱩ ᱨᱮ ᱵᱟᱭ ᱛᱟᱦᱮᱸ ᱠᱟᱱᱟᱭ, ᱵᱳᱭᱛᱷᱚᱱᱤᱭᱟ ᱨᱮ, ᱩᱱᱤ ᱜᱟᱹᱞᱤᱞ ᱨᱮ ᱛᱟᱦᱮᱸ ᱠᱟᱱᱟᱭ᱾ ᱟᱨ ᱚᱸᱰᱮ ᱠᱷᱚᱱᱟᱜ ᱦᱮᱡ ᱛᱮ ᱱᱚᱰᱮ ᱠᱟᱹᱡ ᱥᱚᱢᱚᱭ ᱦᱟᱛᱟᱣ ᱜᱮ᱾ ᱞᱟᱡᱟᱨᱟᱥ ᱡᱚᱠᱷᱚᱱ ᱜᱚᱡ ᱮᱱᱟ, ᱡᱤᱥᱩ ᱵᱟᱭ ᱛᱟᱦᱮᱸ ᱠᱟᱱᱟ, ᱵᱟᱭ ᱵᱟᱰᱟᱭ ᱛᱟᱦᱮᱸᱫ᱾ ᱟᱨ ᱱᱚᱣᱟ ᱠᱷᱚᱵᱚᱨ ᱥᱮᱴᱮᱨ ᱮᱱᱟ ᱡᱤᱥᱩ ᱴᱷᱮᱱ ᱡᱮ ᱞᱟᱡᱟᱨᱟᱥ ᱵᱟᱹᱱᱩᱜ ᱮᱭᱟ, ᱞᱟᱡᱟᱨᱟᱥ ᱜᱚᱡ ᱟᱠᱟᱱᱟ᱾ ᱟᱨ ᱡᱤᱥᱩ ᱟᱹᱰᱤ ᱜᱮ ᱫᱩᱞᱟᱹᱲᱟᱭ ᱛᱟᱦᱮᱸᱫ ᱞᱟᱡᱟᱨᱟᱥ ᱵᱚᱭᱦᱟ ᱢᱮᱱᱛᱮ᱾ ᱞᱟᱡᱟᱨᱟᱥ ᱟᱜ ᱱᱚᱣᱟ ᱜᱚᱡ ᱠᱟᱛᱷᱟ ᱟᱸᱡᱚᱢ ᱠᱟᱛᱮ ᱠᱟᱹᱡ ᱨᱟᱜ ᱠᱮᱫᱟᱭ ᱡᱤᱥᱩ ᱢᱚᱱᱮ ᱨᱮ᱾ ᱟᱨ ᱦᱮᱡ ᱥᱮᱴᱮᱨ ᱮᱱᱟᱭ᱾ ᱡᱚᱠᱷᱚᱱ ᱜᱮ ᱦᱮᱡ ᱥᱮᱴᱮᱨ ᱮᱱᱟᱭ, ᱩᱱᱤ ᱫᱚ ᱚᱸᱰᱮ ᱵᱟᱭ ᱛᱟᱦᱮᱸ ᱠᱟᱱᱟ, ᱢᱮᱱᱠᱷᱟᱱ ᱠᱚᱵᱚᱨ ᱵᱷᱤᱛᱤᱨ ᱨᱮᱠᱚ ᱫᱚᱦᱚ ᱞᱮᱫᱮ ᱛᱟᱦᱮᱸᱫ᱾ ᱟᱨ ᱡᱤᱥᱩᱭᱮ ᱢᱮᱱ ᱠᱮᱫᱟ, "ᱪᱚᱞᱚ᱾" ᱡᱤᱥᱩᱭᱮ ᱢᱮᱱᱟ ᱫᱮᱭᱟ ᱢᱟᱨᱛᱷᱟ ᱟᱨ ᱢᱚᱨᱤᱭᱚᱢ, "ᱚᱠᱟᱨᱮ ᱞᱟᱡᱟᱨ ᱢᱮᱱᱟᱭᱟ? ᱪᱚᱞᱚ ᱤᱫᱤᱧ ᱯᱮ᱾" ᱟᱨ ᱡᱚᱠᱷᱚᱱ ᱠᱚ ᱤᱫᱤ ᱠᱮᱫᱮᱭᱟ, ᱟᱨ ᱡᱤᱥᱩᱭ ᱦᱚᱦᱚ ᱟᱫᱮᱭᱟ, "ᱞᱟᱡᱟᱨ, ᱞᱟᱡᱟᱨ, ᱩᱰᱩᱠ ᱦᱤᱡᱩᱜ ᱢᱮ᱾" ᱟᱨ ᱞᱟᱡᱟᱨᱮ ᱩᱰᱩᱠ ᱦᱮᱡ ᱮᱱᱟᱭ ᱚᱱᱟ ᱠᱚᱵᱚᱨ ᱠᱷᱚᱱᱟᱜ᱾ ᱱᱚᱣᱟ ᱜᱷᱚᱴᱚᱱᱟ ᱟᱨᱚ ᱟᱹᱰᱤ ᱡᱟᱹᱥᱛᱤ ᱦᱟᱦᱟᱲᱟ ᱜᱷᱚᱴᱚᱱᱟ ᱜᱷᱚᱴᱟᱣ ᱞᱮᱱᱟ, ᱡᱟᱦᱟᱸ ᱦᱚᱲ ᱧᱮᱞ ᱠᱟᱛᱮ ᱟᱹᱰᱤ ᱜᱮ ᱦᱟᱦᱟᱲᱟ ᱜᱮᱠᱚ ᱟᱹᱭᱠᱟᱹᱣ ᱠᱮᱫᱟ᱾ ᱟᱨ ᱱᱚᱣᱟ ᱠᱟᱛᱷᱟ ᱠᱚ ᱧᱮᱞ ᱠᱟᱛᱮ ᱡᱚᱛᱚ ᱦᱚᱲ ᱜᱮᱠᱚ ᱪᱚᱢᱠᱟᱣ ᱮᱱᱟ᱾ ᱟᱨᱮ, ᱱᱩᱭ ᱫᱚ ᱨᱮᱸᱜᱮᱡ ᱜᱚᱡ ᱦᱚᱲ ᱦᱚᱸᱭ ᱵᱮᱨᱮᱫ ᱨᱟᱠᱟᱵᱮᱫ ᱠᱚᱣᱟᱭ, ᱱᱩᱭ ᱫᱚ ᱩᱱᱟᱹᱜ ᱫᱟᱲᱮ ᱚᱠᱟ ᱠᱷᱚᱱᱮ ᱧᱟᱢ ᱮᱫᱟᱭ? ᱱᱚᱣᱟ ᱫᱚ ᱤᱥᱥᱚᱨ ᱦᱚᱯᱚᱱᱟᱜ ᱫᱟᱲᱮ, ᱡᱟᱦᱟᱸᱭ ᱫᱚ ᱥᱮᱨᱢᱟ ᱠᱷᱚᱱᱮ ᱟᱬᱜᱚ ᱦᱮᱡ ᱟᱠᱟᱱᱟᱭ᱾ ᱤᱱᱟᱹ ᱯᱚᱨᱮ ᱟᱵᱚ ᱵᱚᱱ ᱧᱮᱞ ᱧᱟᱢ ᱫᱟᱲᱮᱭᱟᱜᱼᱟ, ᱡᱤᱥᱩ ᱢᱟᱹᱥᱤ ᱱᱤᱛᱚᱜ ᱫᱚ ᱢᱮᱱ ᱮᱫᱟᱭ ᱡᱮ, "ᱤᱧ ᱫᱩᱧ ᱜᱩᱡᱩᱜ ᱤᱧ ᱪᱟᱞᱟᱜ ᱠᱟᱱᱟ, ᱟᱨᱤᱧ ᱜᱩᱡᱩᱜᱚᱜᱼᱟ, ᱟᱨ ᱯᱮ ᱫᱤᱱ ᱯᱚᱨᱮ ᱟᱨᱦᱚᱸᱧ ᱵᱮᱨᱮᱫ ᱨᱟᱠᱟᱵᱟ᱾" ᱵᱷᱚᱵᱤᱥᱥᱚᱛ ᱵᱟᱱᱤᱭᱮᱫᱟᱭ ᱟᱡᱟᱜ ᱜᱩᱡᱩᱜ ᱨᱮᱭᱟᱜ᱾ ᱢᱮᱱᱠᱷᱟᱱ ᱪᱮᱞᱟ ᱠᱚᱫᱚ ᱩᱱ ᱚᱠᱛᱚ ᱚᱱᱟ ᱠᱟᱛᱷᱟ ᱠᱚᱫᱚ ᱩᱱᱟᱹᱜ ᱥᱤᱨᱤᱭᱟᱥ ᱵᱷᱟᱵᱽᱛᱮ ᱵᱟᱝ ᱠᱚ ᱦᱟᱛᱟᱣᱮᱫ ᱛᱟᱦᱮᱸᱫ ᱡᱮ ᱡᱤᱥᱩ ᱢᱟᱹᱥᱤ ᱜᱩᱡᱩᱜ ᱮ ᱪᱟᱞᱟᱜ ᱠᱟᱱᱟ᱾ ᱛᱟᱨᱯᱚᱨᱮ ᱠᱷᱟᱱ ᱜᱮ ᱡᱚᱠᱷᱚᱱ ᱡᱤᱥᱩ ᱠᱚ ᱮᱨᱮᱥᱴ ᱠᱮᱫᱮᱭᱟ ᱥᱮᱠᱚ ᱥᱟᱵ ᱤᱫᱤ ᱠᱮᱫᱮᱭᱟ ᱟᱨ ᱠᱚ ᱫᱚᱦᱚ ᱠᱮᱫᱮᱭᱟ ᱵᱤᱪᱟᱹᱨ ᱞᱟᱹᱜᱤᱫ ᱨᱟᱡᱟᱣᱟᱜ ᱫᱚᱨᱵᱟᱨ ᱨᱮ᱾ ᱩᱱ ᱚᱠᱛᱚ ᱚᱱᱟ ᱠᱟᱹᱡ ᱞᱟᱦᱟᱨᱮ ᱡᱤᱥᱩᱭᱮ ᱢᱮᱱᱟ ᱠᱚ ᱠᱟᱱ ᱛᱟᱦᱮᱸᱫ ᱡᱮ, "ᱤᱧ ᱠᱚ ᱥᱟᱵ ᱤᱫᱤᱧᱟ ᱟᱨ ᱠᱚ ᱜᱚᱡᱤᱧᱟ᱾" ᱯᱤᱛᱚᱨᱮ ᱢᱮᱱᱮᱫᱟᱭ, "ᱯᱨᱚᱵᱷᱩ, ᱤᱧ ᱟᱢ ᱥᱟᱞᱟᱜ ᱤᱧ ᱛᱟᱦᱮᱱᱟ, ᱟᱢ ᱥᱟᱞᱟᱜ ᱜᱚᱡ ᱠᱷᱟᱱᱤᱧ ᱜᱩᱡᱩᱜᱼᱟ, ᱢᱮᱱᱠᱷᱟᱱ ᱤᱧ ᱫᱚ ᱟᱢ ᱫᱚ ᱵᱟᱹᱧ ᱵᱟᱹᱜᱤᱭᱟᱢᱟ᱾" ᱡᱤᱥᱩᱭ ᱢᱮᱱᱟᱫᱮᱭᱟ, "ᱯᱤᱛᱚᱨ, ᱟᱢ ᱯᱤᱛᱚᱨ ᱠᱟᱱᱟᱢ, ᱤᱧᱤᱧ ᱢᱮᱱᱟᱢ ᱠᱟᱱᱟ, ᱛᱮᱦᱮᱧ ᱵᱷᱳᱨ ᱛᱤᱱ ᱵᱷᱳᱨ ᱥᱟᱺᱲᱤ ᱵᱟᱭ ᱨᱟᱜᱟᱭ ᱯᱮ ᱫᱷᱟᱣ, ᱩᱱ ᱵᱷᱳᱨ ᱟᱢ ᱤᱧ ᱚᱥᱤᱠᱟᱹᱨᱤᱧᱟᱢ᱾" ᱟᱨ ᱩᱱ ᱡᱚᱠᱷᱚᱡ ᱡᱚᱠᱷᱚᱱ ᱜᱮ ᱡᱤᱥᱩ ᱠᱚ ᱛᱚᱞ ᱤᱫᱤ ᱠᱮᱫᱮᱭᱟ ᱵᱤᱪᱟᱹᱨ ᱨᱮ, ᱯᱤᱛᱚᱨ ᱦᱚᱸ ᱪᱟᱞᱟᱣᱮᱱᱟᱭ ᱥᱟᱶ ᱥᱟᱶᱛᱮ᱾ ᱟᱨ ᱩᱱ ᱚᱠᱛᱚ ᱟᱹᱰᱤ ᱜᱮ ᱦᱚᱲ ᱠᱚ ᱢᱮᱱᱟ ᱠᱮᱫᱟ, "ᱟᱨᱮ, ᱱᱩᱭ ᱢᱟ ᱩᱱᱤ ᱜᱮ ᱦᱚᱲ ᱠᱟᱱᱟᱭ ᱡᱟᱦᱟᱸᱭ ᱡᱤᱥᱩ ᱥᱟᱞᱟᱜ ᱮ ᱛᱟᱦᱮᱱ ᱛᱟᱦᱮᱸᱫ, ᱡᱤᱥᱩ ᱥᱟᱞᱟᱜ ᱮ ᱛᱟᱦᱮᱱ ᱛᱟᱦᱮᱸᱫ, ᱟᱡ ᱨᱮᱱ ᱪᱮᱞᱟ ᱠᱚ ᱢᱚᱫᱽᱫᱷᱮ ᱨᱮ ᱢᱤᱫᱴᱤᱡ᱾" "ᱵᱟᱝᱟ, ᱤᱧ ᱫᱚ ᱩᱱᱤ ᱫᱚ ᱵᱟᱝ ᱠᱟᱹᱱᱟᱹᱧ᱾ ᱟᱯᱮ ᱵᱟᱝ ᱯᱮ ᱧᱮᱞ ᱟᱠᱟᱫᱤᱧᱟ, ᱵᱟᱯᱮ ᱴᱷᱤᱠᱟᱹᱣ ᱠᱟᱹᱫᱤᱧᱟ, ᱤᱧ ᱫᱚ ᱩᱱᱤ ᱫᱚ ᱵᱟᱝ ᱠᱟᱹᱱᱟᱹᱧ᱾" ᱟᱨ ᱢᱤᱫ ᱫᱷᱟᱣ ᱚᱱᱠᱟ ᱜᱮ, ᱟᱨ ᱢᱤᱫ ᱫᱷᱟᱣ ᱚᱱᱠᱟ ᱜᱮ, ᱯᱮ ᱫᱷᱟᱣ ᱵᱟᱝᱟ ᱵᱟᱝᱟ ᱢᱮᱱ ᱠᱮᱫᱟ᱾ ᱟᱨ ᱩᱱ ᱚᱠᱛᱚ ᱜᱮ ᱥᱟᱺᱲᱤᱭᱮ ᱨᱟᱜ ᱠᱮᱫᱟᱭ ᱯᱮ ᱫᱷᱟᱣ᱾ ᱟᱨ ᱩᱱᱤ ᱵᱟᱲᱟᱭ ᱧᱟᱢ ᱠᱮᱫᱟᱭ, ᱡᱤᱥᱩ ᱡᱮ ᱢᱮᱱᱟᱫᱮ ᱛᱟᱦᱮᱸᱫ, "ᱟᱢ ᱯᱮ ᱫᱷᱟᱣ ᱚᱥᱤᱠᱟᱹᱨᱤᱧᱟ, ᱵᱟᱝᱟᱢ ᱢᱮᱱᱟ ᱡᱮ ᱤᱧ ᱵᱟᱢ ᱴᱷᱤᱠᱟᱹᱣᱤᱧᱟ ᱢᱮᱱᱛᱮ", ᱱᱚᱣᱟ ᱠᱟᱛᱷᱟ᱾ ᱤᱱᱟᱹ ᱯᱚᱨᱮ ᱡᱤᱥᱩ ᱡᱚᱠᱷᱚᱱ ᱠᱚ ᱥᱟᱵ ᱤᱫᱤ ᱠᱟᱛᱮ ᱠᱚ ᱛᱚᱞ ᱠᱮᱫᱮᱭᱟ ᱟᱨ ᱠᱚ ᱫᱟᱞ ᱠᱮᱫᱮᱭᱟ, ᱛᱷᱩ ᱟᱫᱮᱭᱟ ᱠᱚ, ᱵᱚᱦᱚᱜ ᱨᱮ ᱡᱟᱹᱱᱩᱢ ᱨᱮᱭᱟᱜ ᱢᱩᱠᱩᱴ ᱠᱚ ᱦᱚᱨᱚᱜ ᱟᱫᱮᱭᱟ ᱟᱨ ᱛᱟᱨᱮᱱ ᱨᱮ ᱠᱨᱚᱥ ᱠᱚ ᱞᱟᱫᱮ ᱟᱫᱮᱭᱟ ᱟᱨ ᱠᱚ ᱴᱷᱚᱠᱟᱣ ᱠᱮᱫᱮᱭᱟ ᱟᱨ ᱠᱚ ᱜᱚᱡ ᱠᱮᱫᱮᱭᱟ᱾ ᱟᱨ ᱡᱤᱥᱩᱭ ᱜᱚᱡ ᱮᱱᱟᱭ᱾ ᱯᱮ ᱫᱤᱱ ᱯᱚᱨᱮ ᱠᱚᱵᱚᱨ ᱠᱷᱚᱱᱟᱜ ᱟᱡ ᱦᱚᱸᱭ ᱵᱮᱨᱮᱫ ᱨᱟᱠᱟᱵ ᱮᱱᱟᱭ᱾ ᱵᱮᱨᱮᱫ ᱨᱟᱠᱟᱵ ᱥᱟᱶ ᱥᱟᱶ ᱛᱮᱜᱮ ᱟᱡ ᱨᱮᱱ ᱪᱮᱞᱟ ᱠᱚ ᱴᱷᱮᱱ ᱦᱮᱡ ᱮᱱᱟᱭ᱾ ᱟᱨ ᱢᱤᱫ ᱫᱷᱟᱣ ᱱᱚᱝᱠᱟ ᱟᱡ ᱨᱮᱱ ᱪᱮᱞᱟ ᱠᱚᱠᱚ ᱡᱟᱣᱨᱟ ᱟᱠᱟᱱᱟ ᱟᱨ ᱚᱸᱰᱮ ᱛᱷᱚᱢᱟᱥᱮ ᱢᱮᱱᱮᱫᱟ, "ᱤᱧ ᱫᱚ ᱵᱟᱹᱧ ᱯᱟᱹᱛᱭᱟᱹᱜᱼᱟ ᱡᱤᱥᱩ ᱵᱮᱨᱮᱫ ᱟᱠᱟᱱᱟᱭ ᱢᱮᱱᱛᱮ ᱜᱚᱡ ᱠᱷᱚᱱᱟᱜ᱾ ᱛᱤᱱ ᱵᱷᱳᱨ ᱤᱧ ᱱᱚᱣᱟ ᱢᱮᱫ ᱛᱮ ᱵᱟᱹᱧ ᱧᱮᱞᱮᱭᱟ ᱟᱨ ᱤᱧᱟᱹᱜ ᱱᱚᱣᱟ ᱛᱤ ᱛᱮ ᱵᱟᱹᱧ ᱡᱚᱴᱮᱫᱮᱭᱟ, ᱤᱱᱟᱹ ᱵᱷᱳᱨ ᱵᱟᱹᱧ ᱯᱟᱹᱛᱭᱟᱹᱜᱼᱟ᱾" ᱟᱨ ᱡᱤᱥᱩ ᱚᱸᱰᱮ ᱟᱠᱚ ᱛᱟᱞᱟᱨᱮ ᱦᱮᱡ ᱥᱮᱴᱮᱨᱮᱱᱟᱭ᱾ ᱟᱨ ᱛᱷᱚᱢᱟᱥ ᱢᱮᱱᱮᱫᱟ, "ᱛᱷᱚᱢᱟᱥ, ᱫᱮ ᱛᱟᱢ ᱱᱚᱣᱟ ᱟᱢᱟᱜ ᱛᱤ, ᱡᱚᱴᱮᱫ ᱛᱤᱧ ᱢᱮ ᱱᱚᱣᱟ ᱛᱤ, ᱡᱟᱦᱟᱱ ᱛᱤ ᱨᱮ ᱤᱧ ᱯᱮᱨᱮᱠ ᱛᱮᱠᱚ ᱴᱷᱚᱠᱟᱣ ᱞᱤᱫᱤᱧᱟ, ᱱᱚᱜᱼᱚᱭ ᱵᱷᱩᱜᱟᱹᱜ ᱠᱚ ᱢᱮᱱᱟᱜ ᱜᱮᱭᱟ ᱱᱤᱛ ᱚᱠᱛᱚ, ᱟᱹᱣᱨᱤ ᱨᱚᱦᱚᱲᱚᱜ ᱛᱤᱧᱟ, ᱱᱚᱣᱟ ᱡᱤᱞ ᱠᱚᱦᱚᱸ ᱱᱤᱛ ᱦᱚᱸ ᱢᱟᱭᱟᱢ ᱨᱮᱜᱮ ᱢᱮᱱᱟᱜᱼᱟ᱾" ᱟᱨ ᱛᱷᱚᱢᱟᱥ ᱟᱡᱟᱜ ᱛᱤ ᱵᱟᱹᱭ ᱵᱟᱹᱭ ᱛᱮ ᱞᱟᱦᱟ ᱤᱫᱤ ᱠᱟᱛᱮ ᱡᱚᱠᱷᱚᱱ ᱜᱮ ᱥᱟᱵ ᱠᱮᱫᱮᱭᱟᱭ, ᱟᱨ ᱩᱱ ᱚᱠᱛᱚ ᱜᱮ ᱵᱟᱰᱟᱭ ᱠᱮᱫᱟᱭ ᱟᱨ ᱨᱟᱜ ᱠᱟᱛᱮ ᱢᱮᱱ ᱠᱮᱫᱟᱭ, "ᱯᱨᱚᱵᱷᱩ, ᱟᱢ ᱜᱮ ᱤᱧᱤᱡ ᱯᱨᱚᱵᱷᱩ ᱠᱟᱱᱟᱢ, ᱟᱢ ᱜᱮ ᱤᱧᱤᱡ ᱤᱥᱥᱚᱨ ᱠᱟᱱᱟᱢ᱾" ᱟᱨ ᱛᱷᱚᱢᱟᱥ ᱚᱸᱰᱮ ᱯᱟᱹᱛᱭᱟᱹᱣ ᱮᱱᱟᱭ᱾ ᱟᱡᱟᱜ ᱯᱟᱹᱛᱭᱟᱹᱣ ᱟᱨᱚ ᱡᱟᱹᱥᱛᱤ ᱧᱚᱜ ᱠᱮᱴᱮᱡ ᱮᱱᱟ᱾ ᱟᱨ ᱤᱱᱟᱹ ᱯᱚᱨᱮ ᱡᱤᱥᱩ ᱱᱚᱝᱠᱟ ᱟᱹᱰᱤ ᱦᱚᱲᱮ ᱥᱟᱢᱟᱝ ᱨᱮ ᱦᱮᱡ ᱥᱮᱴᱮᱨ ᱮᱱᱟᱭ, ᱫᱮᱠᱷᱟᱣᱟᱫ ᱠᱚᱣᱟᱭ ᱡᱮ ᱟᱡ ᱮ ᱜᱚᱡ ᱠᱷᱚᱱᱟᱜ ᱮ ᱵᱮᱨᱮᱫ ᱟᱠᱟᱱᱟ ᱟᱨ ᱥᱮᱨᱢᱟ ᱯᱩᱨᱤ ᱛᱮ ᱨᱟᱠᱟᱵ ᱪᱟᱞᱟᱜ ᱞᱟᱦᱟᱨᱮ ᱢᱮᱱᱟᱜ ᱠᱚᱣᱟ᱾ ᱤᱧ ᱡᱟᱦᱟᱱ ᱡᱟᱦᱟᱱ ᱠᱟᱛᱷᱟ ᱠᱚᱧ ᱢᱮᱱ ᱟᱠᱟᱫ ᱯᱮᱭᱟ, ᱩᱭᱦᱟᱹᱨ ᱫᱚᱦᱚ ᱠᱟᱜ ᱯᱮ᱾ ᱟᱨ ᱚᱱᱟ ᱠᱟᱛᱷᱟ ᱠᱚᱜᱮ ᱟᱯᱮ ᱥᱟᱱᱟᱢ ᱥᱤᱨᱡᱚᱱ ᱠᱚᱴᱷᱮᱱ ᱪᱟᱞᱟᱣ ᱠᱟᱛᱮ ᱞᱟᱹᱭ ᱩᱪᱷᱟᱹᱱ ᱯᱮ᱾ ᱡᱟᱦᱟᱸᱭ ᱡᱟᱦᱟᱸᱭ ᱠᱚ ᱤᱧ ᱨᱮᱠᱚ ᱯᱟᱹᱛᱭᱟᱹᱜᱼᱟ, ᱚᱱᱟ ᱵᱷᱟᱹᱜᱤᱭᱟᱜ ᱠᱚ ᱠᱟᱹᱢᱤ ᱠᱟᱛᱮᱫ ᱜᱮ ᱟᱵᱚ ᱫᱚ ᱤᱥᱚᱨ ᱨᱮᱱ ᱦᱚᱯᱚᱱ ᱵᱚᱱ ᱧᱩᱢ ᱫᱟᱲᱮᱭᱟᱜᱼᱟ᱾ ᱤᱱᱟᱹ ᱯᱚᱨᱮ ᱡᱟᱦᱟᱸ ᱵᱚᱱ ᱢᱮᱱᱮᱫ ᱛᱟᱦᱮᱸᱫ ᱡᱮ ᱡᱤᱥᱩ ᱢᱟᱹᱥᱤᱭᱟᱜ ᱜᱚᱡ ᱠᱤ ᱡᱟᱹᱨᱩᱲᱟᱱᱟ, ᱞᱟᱹᱠᱛᱤᱭᱟᱱᱟ? ᱟᱵᱚᱱᱤᱡ ᱤᱥᱚᱨ ᱫᱚ ᱱᱮᱭ ᱠᱟᱹᱢᱤ ᱠᱚᱨᱟᱣ ᱨᱤᱱᱤᱡ ᱤᱥᱚᱨ ᱠᱟᱱᱟᱭ᱾ ᱟᱨ ᱩᱱᱤᱭᱟᱜ ᱢᱮᱫ ᱥᱟᱢᱟᱝ ᱨᱮᱫᱚ ᱡᱟᱦᱟᱸᱭ ᱠᱚᱜᱮ ᱠᱟᱹᱭᱟ ᱟᱨ ᱩᱱᱠᱩᱣᱟᱜ ᱜᱚᱡ ᱫᱚ ᱡᱟᱹᱨᱩᱲᱟᱱᱟ, ᱩᱱᱠᱩᱣᱟᱜ ᱜᱩᱡᱩᱜ ᱫᱚ ᱡᱟᱹᱨᱩᱲᱟᱱᱟ, ᱡᱟᱦᱟᱸ ᱫᱚ ᱫᱤᱛᱤᱭᱚ ᱢᱨᱤᱛᱛᱩ ᱠᱟᱛᱷᱟᱭ ᱢᱮᱱ ᱦᱚᱪᱚᱭᱮᱫᱟ᱾ ᱢᱮᱱᱠᱷᱟᱱ ᱤᱥᱚᱨᱟᱜ ᱫᱩᱞᱟᱹᱲ ᱠᱷᱟᱹᱛᱤᱨ ᱟᱵᱚ ᱩᱱᱤ ᱵᱟᱧᱪᱟᱣ ᱦᱚᱸ ᱥᱟᱱᱟᱭᱮ ᱠᱟᱱᱟ᱾ ᱚᱱᱟᱛᱮ ᱟᱨ ᱢᱤᱫᱴᱤᱡ ᱦᱚᱲ ᱟᱵᱚ ᱞᱟᱹᱜᱤᱫ ᱮ ᱨᱟᱲᱟ ᱫᱚᱦᱚ ᱠᱩᱨᱩᱢᱩᱴᱩ ᱠᱮᱫᱟᱭ, ᱟᱨ ᱚᱱᱟ ᱫᱚ ᱡᱤᱥᱩ ᱢᱟᱹᱥᱤᱭᱟᱜ ᱦᱚᱨ᱾ ᱟᱵᱚ ᱵᱚᱱ ᱵᱟᱲᱟᱭᱟ, ᱟᱵᱚ ᱵᱚᱱ ᱠᱟᱹᱭ ᱟᱠᱟᱱᱟ, ᱟᱨ ᱠᱟᱹᱭ ᱨᱮᱭᱟᱜ ᱵᱮᱛᱚᱱ ᱫᱚ ᱦᱩᱭᱩᱜ ᱠᱟᱱᱟ ᱜᱚᱡ ᱜᱮ ᱠᱟᱱᱟ᱾ ᱡᱟᱦᱟᱸᱭ ᱠᱚᱜᱮ ᱠᱚ ᱠᱟᱹᱭᱟ, ᱩᱱᱠᱩᱣᱟᱜ ᱫᱚ ᱵᱮᱛᱚᱱ ᱥᱮ ᱠᱩᱲᱟᱹᱭ ᱫᱚ ᱠᱟᱱᱟ ᱜᱚᱡ ᱜᱮ᱾ ᱢᱮᱱᱠᱷᱟᱱ ᱤᱥᱚᱨ ᱵᱟᱵᱟᱭ ᱢᱮᱱ ᱮᱫᱟᱭ ᱡᱮ ᱩᱱᱠᱩ ᱞᱟᱹᱜᱤᱫ, ᱤᱧᱟᱹᱜ ᱫᱩᱞᱟᱹᱲ ᱠᱷᱟᱹᱛᱤᱨ ᱩᱱᱠᱩ ᱞᱟᱹᱜᱤᱫ ᱟᱨ ᱢᱤᱫᱴᱤᱡ ᱚᱯᱥᱮᱱ ᱥᱮ ᱦᱚᱨ ᱨᱟᱲᱟ ᱫᱚᱦᱚ ᱞᱟᱹᱠᱛᱤᱭᱟᱱ ᱠᱟᱱᱟ, ᱡᱟᱛᱮ ᱟᱠᱚ ᱠᱚ ᱵᱟᱧᱪᱟᱣ ᱫᱟᱲᱮᱭᱟᱜ ᱢᱟ᱾ ᱟᱨ ᱚᱱᱟ ᱫᱚ ᱦᱩᱭᱩᱜ ᱠᱟᱱᱟ ᱡᱤᱥᱩ ᱢᱟᱹᱥᱤ ᱜᱮ ᱟᱡ ᱦᱚᱨ ᱠᱟᱱᱟᱭ᱾ ᱪᱮᱫ ᱞᱮᱠᱟᱛᱮ? ᱟᱵᱚ ᱵᱚᱱ ᱵᱟᱲᱟᱭᱟ, ᱟᱵᱚ ᱵᱚᱱ ᱠᱟᱹᱭ ᱟᱠᱟᱫᱟ ᱟᱨ ᱠᱟᱹᱭ ᱨᱮᱭᱟᱜ ᱠᱩᱲᱟᱹᱭ ᱫᱚ ᱜᱚᱡ ᱠᱟᱱᱟ, ᱢᱮᱱᱠᱷᱟᱱ ᱟᱵᱚ ᱫᱚ ᱵᱟᱝ ᱵᱚᱱ ᱜᱩᱡᱩᱜᱼᱟ᱾ ᱟᱵᱚᱱᱟᱜ ᱡᱟᱭᱜᱟ ᱨᱮ ᱟᱨ ᱢᱤᱫ ᱦᱚᱲ ᱜᱩᱡᱩᱜ ᱡᱟᱹᱨᱩᱲᱟᱱᱟ, ᱟᱨ ᱩᱱᱤ ᱫᱚ ᱡᱤᱥᱩ ᱢᱟᱹᱥᱤ ᱜᱮ᱾ ᱟᱨ ᱡᱩᱫᱤ ᱟᱵᱚ ᱯᱨᱟᱭᱥᱪᱤᱛᱛᱚ ᱦᱚᱸᱵᱚᱱ ᱠᱷᱚᱡᱚᱜᱼᱟ ᱡᱮ ᱤᱧᱤᱧ ᱠᱟᱹᱭ ᱟᱠᱟᱫᱟ, ᱤᱧᱤᱧ ᱯᱨᱟᱭᱥᱪᱤᱛᱛᱚᱭᱟ, ᱢᱮᱱᱠᱷᱟᱱ ᱚᱱᱟ ᱦᱚᱸ ᱵᱟᱵᱚᱱ ᱫᱟᱲᱮᱭᱟᱜᱼᱟ᱾ ᱪᱮᱫᱟᱜ ᱥᱮ ᱯᱨᱟᱭᱥᱪᱤᱛᱛᱚ ᱞᱟᱹᱜᱤᱫ ᱢᱟᱭᱟᱢ ᱡᱚᱨᱚ ᱟᱹᱰᱤ ᱜᱮ ᱞᱟᱹᱠᱛᱤᱭᱟᱱᱟ᱾ ᱡᱩᱫᱤ ᱤᱧᱤᱧ ᱠᱟᱹᱭᱟ ᱟᱨ ᱚᱱᱟ ᱠᱟᱹᱭ ᱞᱟᱹᱜᱤᱫ ᱤᱧᱟᱹᱜ ᱢᱟᱭᱟᱢ ᱡᱚᱨᱚᱜᱼᱟ, ᱛᱟᱦᱚᱞᱮ ᱤᱧ ᱢᱟᱧ ᱜᱚᱡ ᱮᱱᱟ ᱯᱩᱨᱟᱹ᱾ ᱪᱤᱠᱟᱹᱛᱮ ᱤᱧᱤᱧ ᱵᱟᱧᱪᱟᱜᱼᱟ? ᱢᱤᱫᱴᱤᱡ ᱠᱟᱛᱷᱟ᱾ ᱫᱚᱥᱨᱟ ᱠᱟᱛᱷᱟ, ᱤᱧᱟᱹᱜ ᱯᱟᱯ ᱨᱮᱱᱟᱜ ᱯᱨᱟᱭᱥᱪᱤᱛᱛᱚ ᱞᱟᱹᱜᱤᱫ ᱡᱟᱦᱟᱸ ᱢᱟᱭᱟᱢ ᱮᱢ ᱡᱟᱹᱨᱩᱲᱟᱱᱟ, ᱚᱱᱟ ᱢᱟᱭᱟᱢ ᱫᱚ ᱥᱚᱱᱚᱛ ᱢᱟᱭᱟᱢ, ᱵᱟᱝ ᱯᱟᱯ ᱢᱟᱭᱟᱢ ᱡᱟᱹᱨᱩᱲᱟᱱᱟ᱾ ᱢᱮᱱᱠᱷᱟᱱ ᱤᱧᱟᱹᱜ ᱦᱚᱲᱢᱚ ᱨᱮᱢᱟ ᱯᱟᱯ ᱢᱮᱱᱟᱜ ᱜᱮᱭᱟ ᱟᱨ ᱢᱟᱭᱟᱢ ᱦᱚᱸ ᱯᱟᱯ ᱜᱮᱛᱤᱧᱟ᱾ ᱛᱚ ᱱᱚᱣᱟ ᱫᱚ ᱵᱟᱝ ᱯᱟᱯ ᱢᱟᱭᱟᱢ ᱵᱟᱝ ᱠᱟᱱ ᱛᱤᱧᱟᱹ, ᱛᱟᱦᱚᱞᱮ ᱱᱚᱣᱟ ᱢᱟᱭᱟᱢ ᱛᱮᱢᱟ ᱯᱨᱟᱭᱥᱪᱤᱛᱛᱚ ᱜᱮ ᱵᱟᱝ ᱜᱟᱱᱚᱜᱚᱜᱼᱟ᱾ ᱛᱟᱦᱚᱞᱮ ᱚᱠᱟ ᱢᱟᱭᱟᱢ ᱡᱟᱹᱨᱩᱲᱟᱱᱟ? ᱚᱱᱟ ᱫᱚ ᱱᱤᱥᱠᱚᱞᱚᱝᱠᱚ, ᱱᱤᱥᱯᱟᱯ ᱢᱟᱭᱟᱢ ᱡᱟᱹᱨᱩᱲᱟᱱᱟ᱾ ᱟᱨ ᱚᱱᱟ ᱱᱤᱥᱯᱟᱯ, ᱱᱤᱥᱠᱚᱞᱚᱝᱠᱚ ᱢᱟᱭᱟᱢ ᱫᱚ ᱚᱠᱚᱭᱟᱜ ᱢᱟᱭᱟᱢ ᱨᱮ ᱢᱮᱱᱟᱜᱼᱟ? ᱡᱤᱥᱩ ᱢᱟᱹᱥᱤᱭᱟᱜ ᱢᱟᱭᱟᱢ ᱨᱮ ᱢᱮᱱᱟᱜᱼᱟ᱾ ᱩᱱᱤ ᱫᱚ ᱵᱟᱝ ᱜᱮ ᱠᱟᱹᱭ ᱟᱠᱟᱫᱟᱭ ᱟᱨ ᱵᱟᱝ ᱜᱮ ᱠᱟᱹᱭ ᱢᱟᱭᱟᱢ ᱟᱡᱟᱜ ᱦᱚᱲᱢᱚ ᱨᱮ ᱢᱮᱱᱟᱜᱼᱟ, ᱪᱮᱫᱟᱜ ᱥᱮ ᱩᱱᱤ ᱫᱚ ᱥᱚᱱᱚᱛ ᱟᱛᱢᱟ ᱛᱮ ᱡᱟᱱᱟᱢ ᱟᱠᱟᱱᱟᱭ᱾ ᱟᱨ ᱚᱱᱟ ᱛᱮᱜᱮ ᱟᱡ ᱡᱩᱫᱤ ᱜᱩᱡᱩᱜ ᱟᱭ, ᱛᱟᱦᱚᱞᱮ ᱚᱱᱟ ᱵᱚᱞᱤᱫᱟᱱ ᱥᱮ ᱟᱡᱟᱜ ᱜᱚᱡ ᱜᱮ ᱥᱟᱹᱨᱤ ᱯᱨᱟᱭᱥᱪᱤᱛ ᱫᱚ ᱦᱩᱭᱩᱜᱼᱟ ᱤᱥᱚᱨᱟᱜ ᱢᱮᱫ ᱨᱮ᱾ ᱟᱨ ᱚᱱᱟ ᱛᱮᱜᱮ ᱟᱡ ᱫᱚ ᱜᱚᱡ ᱮᱱᱟᱭ᱾ ᱟᱨ ᱜᱚᱡ ᱥᱟᱶᱛᱮ ᱯᱨᱟᱭᱥᱪᱤᱛ ᱨᱮᱭᱟᱜ ᱠᱟᱹᱢᱤ ᱦᱚᱸ ᱠᱚᱨᱟᱣ ᱠᱮᱫᱟᱭ᱾ ᱟᱨ ᱟᱵᱚ ᱞᱟᱹᱜᱤᱫ ᱦᱚᱨ ᱦᱚᱸ ᱨᱟᱲᱟᱭᱮᱱᱟ᱾ ᱵᱟᱨᱭᱟ ᱠᱟᱹᱢᱤᱭᱮᱱᱟ, ᱯᱨᱟᱭᱥᱪᱤᱛ ᱠᱟᱹᱢᱤᱭᱮᱱᱟ, ᱦᱚᱨ ᱦᱚᱸ ᱨᱟᱲᱟᱭᱮᱱᱟ᱾ ᱟᱨ ᱱᱤᱭᱟᱹ ᱚᱠᱛᱚ ᱚᱱᱟ ᱦᱚᱨ ᱨᱮ ᱪᱟᱞᱟᱣ ᱞᱟᱹᱜᱤᱫ ᱛᱮ ᱟᱵᱚ ᱫᱚ ᱥᱩᱫᱷᱩ ᱟᱵᱚᱱᱟᱜ ᱯᱟᱹᱛᱭᱟᱹᱣ ᱜᱮ ᱟᱹᱜᱩ ᱡᱟᱹᱨᱩᱲᱟᱱᱟ ᱱᱤᱭᱟᱹ ᱚᱠᱛᱚ᱾ ᱵᱟᱝ ᱯᱟᱹᱛᱭᱟᱹᱣ, ᱵᱮᱜᱚᱨ ᱯᱟᱹᱛᱭᱟᱹᱣ ᱛᱮᱫᱚ ᱟᱵᱚ ᱤᱥᱚᱨᱟᱜ ᱥᱮᱨᱢᱟᱯᱩᱨᱤ ᱨᱮᱫᱚ ᱵᱟᱝᱵᱚᱱ ᱥᱮᱴᱮᱨ ᱫᱟᱲᱮᱭᱟᱜᱼᱟ᱾ ᱟᱨ ᱠᱟᱹᱭ ᱠᱷᱚᱱᱟᱜ ᱦᱚᱸ ᱤᱠᱟᱹ ᱵᱟᱝᱵᱚᱱ ᱧᱟᱢ ᱫᱟᱲᱮᱭᱟᱜᱼᱟ᱾ ᱚᱱᱟᱛᱮ ᱱᱤᱭᱟᱹ ᱚᱠᱛᱚ ᱚᱱᱟ ᱛᱮᱜᱮ ᱦᱚᱨ ᱫᱚ ᱩᱰᱩᱠ ᱟᱠᱟᱱᱟ, ᱩᱱᱤ ᱫᱚ ᱡᱤᱥᱩ ᱢᱟᱹᱥᱤ ᱜᱮ ᱠᱟᱱᱟᱭ᱾ ᱡᱮ ᱩᱱᱤᱭᱟᱜ ᱜᱩᱡᱩᱜ ᱛᱮᱜᱮ ᱟᱵᱚ ᱫᱚᱵᱚᱱ ᱯᱨᱟᱭᱥᱪᱤᱛᱛᱚ ᱟᱠᱟᱱᱟ, ᱯᱨᱟᱭᱥᱪᱤᱛᱛᱚ ᱠᱟᱹᱢᱤ ᱠᱚ ᱛᱚᱨᱟᱣ ᱟᱠᱟᱱᱟ᱾ ᱟᱨ ᱩᱱᱤᱭᱟᱜ ᱥᱚᱱᱚᱛ ᱢᱟᱭᱟᱢ ᱛᱮᱜᱮ ᱟᱵᱚᱣᱟᱜ ᱦᱚᱨ ᱫᱚ, ᱥᱮᱨᱢᱟ ᱪᱟᱞᱟᱜ ᱦᱚᱨ ᱫᱚ ᱟᱨ ᱢᱤᱫᱴᱤᱡ ᱨᱟᱲᱟᱣ ᱟᱠᱟᱱᱟ᱾ ᱟᱨ ᱥᱩᱫᱷᱩ ᱟᱵᱚ ᱫᱚ ᱱᱤᱭᱟᱹ ᱚᱠᱛᱚ ᱯᱟᱹᱛᱭᱟᱹᱣ ᱦᱩᱭᱩᱜ ᱛᱟᱵᱚᱱᱟ᱾ ᱟᱨ ᱯᱟᱹᱛᱭᱟᱹᱣ ᱠᱟᱛᱮ ᱥᱮᱨᱢᱟ ᱥᱮᱫ ᱡᱤᱥᱩᱣᱟᱜ ᱧᱩᱛᱩᱢ ᱛᱮ, ᱡᱤᱥᱩᱣᱟᱜ ᱠᱟᱛᱷᱟ ᱛᱮ, ᱡᱤᱥᱩᱣᱟᱜ ᱞᱟᱹᱭ ᱵᱚᱪᱚᱱ ᱚᱱᱩᱥᱟᱨ ᱛᱮ ᱥᱮᱨᱢᱟ ᱥᱮᱫ ᱵᱚᱞᱚ ᱤᱫᱤ ᱦᱩᱭᱩᱜ ᱛᱟᱵᱚᱱᱟ᱾ ᱟᱨ ᱱᱚᱣᱟ ᱜᱮ ᱦᱩᱭᱩᱜ ᱠᱟᱱᱟ ᱟᱵᱚ ᱫᱚ ᱛᱚᱵᱮ ᱥᱮᱨᱢᱟ ᱯᱩᱨᱤ ᱨᱟᱡᱽ ᱛᱮᱵᱚᱱ ᱵᱚᱞᱚ ᱫᱟᱲᱮᱭᱟᱜᱼᱟ, ᱥᱮᱨᱢᱟ ᱯᱩᱨᱤ ᱨᱟᱡᱽ ᱨᱮ ᱟᱵᱚᱱᱟᱜ ᱴᱷᱟᱶ ᱦᱩᱭ ᱫᱟᱲᱮᱭᱟᱜᱼᱟ᱾ ᱟᱨ ᱚᱱᱟ ᱛᱮᱜᱮ ᱪᱮᱫᱟᱜ ᱡᱤᱥᱩ, ᱱᱚᱜᱼᱚᱭ ᱱᱚᱣᱟ ᱠᱚ ᱠᱷᱟᱹᱛᱤᱨ ᱜᱮ ᱡᱤᱥᱩ ᱜᱮ ᱟᱵᱚᱱᱤᱡ ᱡᱤᱭᱚᱱ ᱨᱤᱡᱤᱡ ᱩᱱᱤ, ᱪᱮᱫ ᱤᱧ ᱞᱟᱹᱭᱟ, ᱯᱷᱟᱣᱩᱱᱰᱮᱥᱚᱱ ᱠᱟᱱᱟᱭ ᱥᱮ ᱠᱚᱨᱱᱟᱨ ᱥᱴᱳᱱ ᱠᱟᱱᱟᱭ ᱥᱮ ᱵᱷᱤᱛᱛᱤᱢᱩᱞ ᱠᱟᱱᱟᱭ, ᱡᱟᱦᱟᱸᱭ ᱦᱚᱛᱮᱡ ᱛᱮᱜᱮ ᱟᱵᱚ ᱫᱚ ᱥᱮᱨᱢᱟᱯᱩᱨᱤ ᱨᱟᱡᱽ ᱛᱮᱵᱚᱱ ᱵᱚᱞᱚ ᱫᱟᱲᱮᱭᱟᱜᱼᱟ, ᱥᱮᱨᱢᱟᱯᱩᱨᱤ ᱨᱟᱡᱽ ᱨᱮ ᱴᱷᱟᱶ ᱵᱚᱱ ᱦᱟᱢᱮᱴ ᱫᱟᱲᱮᱭᱟᱜᱼᱟ᱾ ᱚᱱᱟ ᱛᱮᱜᱮ ᱡᱤᱥᱩ ᱫᱚ ᱨᱟᱡᱽ ᱨᱮ ᱴᱷᱟᱶ ᱵᱚᱱ ᱦᱟᱢᱮᱴ ᱫᱟᱲᱮᱭᱟᱜᱼᱟ᱾ ᱚᱱᱟ ᱛᱮᱜᱮ ᱡᱤᱥᱩ ᱫᱚ ᱠᱚᱜᱮ ᱟᱭᱢᱟ ᱟᱭᱢᱟ ᱥᱟᱨᱦᱟᱣ ᱟᱨ ᱡᱤᱥᱩ ᱢᱟᱨᱟᱝ᱾